ᱧᱮᱞ ᱛᱟᱵᱚᱱ ᱯᱮ ᱦᱟᱱᱛᱮ ᱫᱤᱥᱚᱢ ᱠᱚ ᱪᱮᱫ ᱞᱮᱠᱟ ᱧᱮᱞᱚᱜ ᱠᱟᱱᱟ᱾ ᱟᱨ ᱱᱩᱭ ᱢᱤᱫᱴᱮᱱ ᱧᱮᱞᱮ ᱯᱮ ᱯᱩᱨᱟᱹ ᱡᱤᱠᱤ ᱡᱤᱠᱤ ᱛᱮ ᱨᱟᱠᱟᱵ ᱠᱟᱱᱟ᱾ ᱛᱮ ᱨᱟᱠᱟᱵ ᱦᱩᱭᱩᱜ ᱠᱟᱱᱟ᱾ ᱩᱱᱤ ᱢᱤᱫᱴᱮᱱ ᱡᱚᱴᱟᱣ ᱨᱟᱠᱟᱵ ᱠᱟᱱ ᱜᱮᱭᱟ ᱟᱨ ᱢᱤᱫᱴᱮᱱ ᱫᱚ ᱨᱟᱠᱟᱵ ᱦᱩᱭᱱᱟ᱾ ᱟᱨ ᱧᱮᱞ ᱛᱟᱵᱚᱱ ᱯᱮ ᱱᱚᱛᱮᱱᱟᱜ ᱵᱩᱨᱩ ᱠᱚ ᱪᱮᱫ ᱞᱮᱠᱟ ᱧᱮᱞᱚᱜ ᱠᱟᱱᱟ᱾ ᱱᱚᱛᱮ ᱨᱮ ᱥᱤᱢᱲᱤᱯᱟᱲ ᱵᱩᱨᱩ᱾ ᱟᱨ ᱥᱤᱢᱲᱤᱯᱟᱲ ᱨᱮᱭᱟᱜ ᱠᱮᱪᱟᱜ ᱜᱮ ᱱᱚᱣᱟ ᱠᱚ ᱵᱷᱤᱲ ᱛᱟᱦᱮᱸ ᱵᱟᱲᱟᱭᱟ᱾ ᱟᱨ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ ᱟᱹᱛᱩ ᱫᱤᱥᱚᱢ ᱠᱚ᱾ ᱱᱚᱜᱼᱚᱭ ᱫᱷᱤᱨᱤ, ᱱᱩᱱ ᱢᱟᱨᱟᱝ ᱫᱷᱤᱨᱤ, ᱢᱟᱱᱮ ᱠᱮᱢᱨᱟ ᱨᱮᱦᱚᱸ ᱵᱟᱝ ᱥᱟᱦᱚᱵ ᱠᱟᱱᱟ ᱭᱟᱨ᱾ ᱯᱷᱟᱭᱱᱟᱞᱤ ᱜᱟᱛᱮ ᱠᱚ ᱨᱟᱠᱟᱵ ᱮᱱᱟ, ᱦᱟᱹᱱᱤ ᱤᱧ ᱢᱤᱫᱴᱮᱱ ᱡᱚᱴᱟᱣ ᱯᱩᱭᱞᱩ ᱨᱟᱠᱟᱵ ᱮᱱᱟ᱾ ᱧᱮᱞ ᱠᱟᱛᱮ ᱨᱟᱠᱟᱵ᱾ ᱵᱩᱡᱷᱟᱹᱜ ᱠᱟᱱᱟ᱾ ᱵᱩᱫᱷᱨᱟᱢ, ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱵᱮᱥ ᱴᱟᱭᱤᱢ, ᱯᱷᱟᱥᱴ ᱴᱟᱭᱤᱢ ᱦᱮᱡ ᱟᱠᱟᱱᱟ᱾ ᱯᱷᱟᱥᱴ ᱴᱟᱭᱤᱢ ᱦᱮᱡ ᱟᱠᱟᱱᱟ᱾ ᱤᱧ ᱦᱚᱸ ᱯᱷᱟᱥᱴ ᱴᱟᱭᱤᱢ ᱤᱧ ᱦᱮᱡ ᱟᱠᱟᱱᱟ, ᱟᱹᱰᱤ ᱵᱮᱥ ᱵᱩᱡᱷᱟᱹᱜ ᱠᱟᱱᱟ ᱱᱚᱣᱟ ᱡᱟᱭᱜᱟ᱾ ᱵᱟᱝ ᱫᱚ ᱱᱚᱰᱮ ᱦᱟᱹᱨᱤᱡ ᱤᱧ ᱦᱮᱡ ᱟᱠᱟᱱ, ᱪᱮᱛᱟᱱ ᱪᱚᱴ ᱴᱩᱭ ᱫᱚ ᱵᱟᱹᱧ ᱦᱮᱡ ᱟᱠᱟᱱᱟ᱾ ᱚ, ᱛᱮᱦᱮᱧ ᱫᱚ ᱯᱩᱨᱟᱹ ᱴᱩᱭ ᱵᱚ ᱥᱮᱴᱮᱨ ᱟᱠᱟᱱᱟ, ᱦᱮᱸ ᱵᱟᱝ? ᱟᱨ ᱦᱟᱹᱱᱤ ᱤᱧᱤᱡ ᱡᱚᱴᱟᱣ ᱢᱟ, ᱩᱱᱤ ᱢᱟ ᱰᱮᱞᱤ ᱦᱤᱡᱩᱜ ᱠᱟᱱᱟ, ᱩᱱᱤ ᱢᱟ ᱱᱚᱰᱮᱱᱤᱡ ᱦᱚᱲ ᱜᱮ᱾ ᱟᱨ ᱯᱩᱨᱟᱹ ᱮᱠᱥᱯᱮᱨᱤᱭᱮᱱᱥ ᱢᱮᱱᱟᱜ ᱛᱟᱭᱟ ᱵᱩᱨᱩ ᱫᱮᱡᱚᱜ ᱨᱮᱭᱟᱜ᱾ ᱦᱳᱭ᱾ ᱦᱳᱭ᱾ ᱟᱨ ᱩᱱᱤᱭᱟᱜ ᱫᱚ ᱮᱠᱥᱯᱮᱨᱤᱭᱮᱱᱥ ᱢᱮᱱᱟᱜᱼᱟ᱾ ᱟᱵᱚ ᱫᱚ ᱯᱩᱭᱞᱩ ᱯᱷᱟᱥᱴ ᱴᱟᱭᱤᱢ ᱵᱚ ᱦᱤᱡᱩᱜ ᱠᱟᱱᱟ ᱱᱚᱣᱟ ᱵᱩᱨᱩ ᱫᱮᱡ ᱫᱚ, ᱱᱚᱣᱟ ᱠᱚᱵᱤᱦᱩᱲᱤ ᱫᱚ᱾ ᱟᱨ ᱮᱴᱟᱜ ᱵᱩᱨᱩ ᱠᱚᱫᱚ ᱵᱚ ᱫᱮᱡ ᱟᱠᱟᱱᱟ, ᱵᱟᱴ ᱱᱩᱱᱟᱹᱝ ᱢᱟᱨᱟᱝᱟᱜ ᱫᱚ ᱵᱟᱵᱚ ᱫᱮᱡ ᱟᱠᱟᱱᱟ᱾ ᱟᱨ ᱠᱩᱢᱵᱽᱲᱟᱹ ᱦᱩᱲᱤ ᱠᱚᱵᱚ ᱫᱮᱡ ᱟᱠᱟᱱ ᱜᱮᱭᱟ, ᱟᱨ ᱦᱟᱱᱟ ᱥᱣᱟᱢᱤ ᱨᱩᱠᱷᱟ ᱫᱚ ᱵᱟᱵᱚ ᱫᱮᱡ ᱟᱠᱟᱱᱟ, ᱪᱚᱴ ᱫᱚ ᱟᱫᱷᱟ ᱜᱮᱵᱚ ᱫᱮᱡ ᱟᱠᱟᱱᱟ᱾ ᱟᱨ ᱱᱚᱜᱼᱚ ᱱᱚᱝᱠᱟ ᱦᱮᱡ ᱮᱱᱟ ᱵᱚ, ᱯᱷᱟᱥᱴ ᱴᱟᱭᱤᱢ ᱧᱮᱞ ᱠᱮᱜᱼᱟ ᱵᱚ, ᱫᱟᱬᱟ ᱤᱫᱤ ᱠᱮᱜᱼᱟ ᱵᱚ, ᱟᱹᱰᱤ ᱵᱮᱥ ᱵᱩᱡᱷᱟᱹᱜ ᱠᱟᱱᱟ ᱱᱚᱣᱟ ᱡᱟᱭᱜᱟ᱾ ᱟᱨ ᱚᱠᱚᱭ ᱠᱚ ᱡᱩᱫᱤ ᱯᱮ ᱴᱨᱟᱭᱮᱫ ᱛᱟᱵᱚᱱ ᱠᱷᱟᱱ ᱫᱚ ᱦᱤᱡᱩᱜ ᱛᱟᱵᱚᱱ ᱯᱮ, ᱫᱮᱡ ᱠᱟᱛᱮ ᱥᱮᱱᱚᱜ ᱯᱮ ᱱᱚᱰᱮᱱᱟᱜ ᱡᱟᱭᱜᱟ᱾ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱥᱟᱹᱜᱩᱱ ᱫᱟᱨᱟᱭ ᱯᱮ ᱛᱟᱵᱚᱱᱟ ᱟᱨ ᱢᱤᱫᱴᱮᱱ ᱵᱷᱤᱰᱤᱭᱳ ᱨᱮ᱾ ᱛᱚ ᱜᱟᱛᱮ ᱠᱚ, ᱛᱮᱦᱮᱧ ᱫᱚ ᱱᱟᱜ ᱰᱷᱟᱵᱩᱞ ᱵᱷᱤᱰᱤᱭᱳ ᱠᱚᱫᱚ ᱵᱟᱝ ᱠᱟᱱᱟ, ᱛᱮᱦᱮᱧ ᱫᱚ ᱱᱟᱜ ᱡᱟᱦᱟᱸ ᱚᱱᱟ ᱵᱩᱨᱩ ᱯᱮ ᱧᱮᱞᱮᱫ ᱛᱟᱵᱚᱱᱟ, ᱚᱱᱟ ᱵᱩᱨᱩ ᱱᱟᱦᱟᱜ ᱞᱮ ᱫᱮᱡᱚᱜ ᱞᱟᱹᱜᱤᱫ᱾ ᱛᱚ ᱛᱤᱱᱟᱹᱜ ᱫᱷᱟᱹᱨᱤᱡ ᱱᱟᱦᱟᱜ ᱞᱮ ᱫᱮᱡ ᱫᱟᱲᱮᱭᱟᱜ ᱠᱟᱱᱟ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱤᱧ ᱥᱟᱶᱛᱮ ᱢᱮᱱᱟᱜ ᱠᱤᱱᱟ ᱵᱟᱨᱭᱟ ᱡᱚᱴᱟᱣ, ᱱᱩᱭ ᱟᱨ ᱢᱤᱫᱴᱮᱱ ᱡᱚᱴᱟᱣ ᱦᱟᱹᱱᱤ᱾ ᱛᱚ ᱯᱮ ᱦᱚᱲ ᱱᱟᱦᱟᱜ ᱞᱮ ᱪᱟᱞᱟᱜ ᱠᱟᱱᱟ, ᱚᱱᱟ ᱵᱩᱨᱩ ᱦᱟᱸᱜ ᱞᱮ ᱫᱮᱡᱚᱜᱼᱟ᱾ ᱚᱱᱟ ᱵᱩᱨᱩ ᱦᱟᱸᱜ ᱫᱮᱡ ᱞᱮ ᱢᱮᱱᱮᱫᱼᱟ ᱯᱩᱨᱟᱹ ᱴᱚᱯ ᱫᱷᱟᱹᱨᱤᱡ ᱱᱟᱦᱟᱜ, ᱫᱮᱠᱷᱤᱵᱟ ᱛᱤᱱᱟᱹᱜ ᱫᱷᱟᱹᱨᱤᱡ ᱞᱮ ᱫᱮᱡ ᱫᱟᱲᱮᱭᱟᱜ ᱠᱟᱱᱟ᱾ ᱛᱚ ᱪᱚᱞᱚ ᱵᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱚᱱᱟ ᱵᱩᱨᱩ᱾ ᱜᱟᱛᱮ ᱠᱚ, ᱚᱲᱟᱜ ᱠᱷᱚᱱ ᱢᱤᱫᱴᱟᱝ ᱵᱳᱛᱚᱞ ᱵᱚ ᱟᱹᱜᱩ ᱞᱮᱜᱼᱟ ᱟᱨ ᱚᱱᱟ ᱵᱳᱛᱚᱞ ᱨᱮᱱᱟᱜ ᱫᱟᱜ ᱵᱚ ᱥᱟᱢᱵᱟᱣ ᱛᱚᱨᱟᱭᱮᱜᱼᱟ᱾ ᱡᱩᱫᱤ ᱪᱮᱛᱟᱱ ᱨᱮᱱᱟᱜ ᱫᱟᱜ ᱠᱚ ᱛᱮᱛᱟᱝ ᱠᱮᱫ ᱵᱚᱱᱟ, ᱪᱮᱛᱟᱱ ᱨᱮᱢᱟ ᱫᱟᱜ ᱠᱚᱢᱟ ᱵᱟᱹᱱᱩᱜ ᱟᱹᱱᱤᱡ, ᱛᱚ ᱚᱱᱟᱛᱮ ᱚᱲᱟᱜ ᱠᱷᱚᱱ ᱢᱤᱫᱴᱟᱝ ᱵᱳᱛᱚᱞᱤᱧ ᱟᱹᱜᱩ ᱛᱚᱨᱟ ᱞᱮᱜᱼᱟ᱾ ᱛᱚ ᱚᱱᱟᱨᱮ ᱫᱟᱜ ᱠᱚ ᱱᱟᱦᱟᱜ ᱵᱚ ᱥᱟᱢᱵᱟᱣ ᱠᱮᱫ, ᱱᱚᱰᱮ ᱢᱤᱫᱴᱟᱝ ᱰᱷᱮᱠᱚᱡ ᱢᱮᱱᱟᱜᱼᱟ᱾ ᱟᱨ ᱚᱱᱟ ᱵᱩᱨᱩ ᱢᱟ ᱱᱟᱦᱟᱜ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱱᱮ ᱪᱚᱴ ᱨᱮ ᱧᱮᱞᱚᱜ ᱠᱟᱱᱟ᱾ ᱛᱚ ᱚᱸᱰᱮ ᱱᱟᱦᱟᱜ ᱵᱚ ᱪᱟᱞᱟᱜᱼᱟ, ᱪᱚᱞᱚ ᱵᱚ᱾ ᱯᱷᱟᱭᱱᱟᱞᱤ ᱜᱟᱛᱮ ᱠᱚ, ᱱᱚᱰᱮ ᱢᱤᱫᱴᱟᱝ ᱤᱧᱤᱡ ᱡᱚᱴᱟᱣ ᱛᱟᱠᱚ ᱚᱲᱟᱜ, ᱱᱚᱣᱟ ᱫᱚ ᱟᱠᱚ ᱚᱲᱟᱜ ᱠᱟᱱ ᱛᱟᱠᱚᱣᱟ, ᱟᱨ ᱩᱱᱤ ᱤᱧᱤᱡ ᱡᱚᱴᱟᱣ ᱫᱚ ᱱᱟᱦᱟᱜ ᱱᱩᱭ, ᱟᱨ ᱱᱩᱭ ᱜᱮ ᱞᱟᱹᱭ ᱞᱮᱫ ᱛᱟᱵᱚᱱᱟ ᱢᱤᱫ ᱫᱤᱱ ᱵᱚ ᱫᱮᱡᱚᱜᱼᱟ ᱱᱟᱦᱟᱜ᱾ ᱟᱫᱚ ᱯᱷᱟᱭᱱᱟᱞᱤ ᱛᱮᱦᱮᱧ ᱞᱮ ᱦᱮᱡ ᱟᱠᱟᱱᱟ, ᱛᱮᱦᱮᱧ ᱱᱟᱦᱟᱜ ᱞᱮ ᱪᱟᱞᱟᱜ ᱠᱟᱱᱟ᱾ ᱛᱚ ᱪᱚᱞᱚ ᱵᱚ ᱵᱷᱤᱰᱤᱭᱳ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱯᱷᱟᱭᱱᱟᱞᱤ ᱜᱟᱛᱮ ᱠᱚ, ᱥᱮᱴᱮᱨ ᱮᱱᱟ ᱵᱚ ᱰᱩᱝᱨᱤ ᱨᱮᱭᱟᱜ ᱚᱱᱟ ᱟᱡᱟᱜ ᱯᱩᱭᱞᱩ ᱦᱚᱨ ᱛᱮ, ᱱᱚᱣᱟ ᱫᱚ ᱱᱟᱦᱟᱜ ᱮᱱᱴᱨᱤ ᱦᱚᱨ ᱛᱮ᱾ ᱛᱚ ᱱᱚᱝᱠᱟ ᱛᱮ ᱱᱟᱦᱟᱜ ᱵᱚ ᱪᱟᱞᱟᱜ ᱠᱟᱱᱟ, ᱪᱚᱞᱚ ᱵᱚ ᱪᱟᱞᱟᱣ ᱞᱮᱱ ᱜᱮ ᱵᱚ ᱟᱫᱚ᱾ ᱢᱟᱲᱟᱝ ᱢᱮ ᱟᱢ᱾ ᱱᱩᱠᱩ ᱠᱚ ᱯᱩᱱ ᱦᱚᱲ ᱵᱚ ᱡᱚᱴᱟᱣᱮᱱᱟ, ᱯᱮ ᱦᱚᱲ ᱵᱚ ᱦᱮᱡ ᱞᱮᱱᱟ, ᱟᱹᱞᱤᱧ ᱦᱟᱱᱛᱮ ᱠᱷᱚᱱ ᱞᱤᱧ ᱦᱮᱡ ᱞᱮᱱᱟ ᱵᱟᱨ ᱦᱚᱲ, ᱤᱱᱟᱹ ᱯᱚᱨᱮ ᱟᱨ ᱢᱤᱫᱴᱟᱝ ᱡᱚᱴᱟᱣ ᱦᱮᱡ ᱮᱱᱟ, ᱯᱮ ᱦᱚᱲ ᱮᱱᱟᱞᱮ, ᱤᱱᱟᱹ ᱯᱚᱨᱮ ᱟᱨ ᱢᱤᱫᱴᱟᱝ ᱡᱚᱴᱟᱣ ᱟᱨ ᱞᱮ ᱧᱟᱢ ᱠᱮᱫᱟ, ᱚᱱᱠᱟ ᱛᱮᱞᱮ ᱯᱩᱱ ᱦᱚᱲ ᱠᱟᱱᱟ᱾ ᱛᱚ ᱧᱮᱞ ᱵᱚᱱ ᱯᱮ, ᱯᱩᱱ ᱦᱚᱲ ᱵᱚ ᱪᱟᱞᱟᱜ ᱠᱟᱱᱟ ᱵᱚ᱾ ᱯᱷᱟᱭᱱᱟᱞᱤ ᱜᱟᱛᱮ ᱠᱚ, ᱦᱮᱡ ᱥᱮᱴᱮᱨ ᱮᱱᱟ ᱵᱚ ᱱᱚᱰᱮ᱾ ᱱᱚᱰᱮ ᱫᱚ ᱫᱟᱬᱟ ᱵᱟᱲᱟ ᱞᱟᱹᱜᱤᱫ ᱡᱟᱭᱜᱟ ᱠᱚ ᱢᱮᱱᱟᱜᱼᱟ ᱟᱨ ᱠᱟᱹᱴᱤᱡ ᱯᱷᱟᱨᱪᱟ ᱯᱷᱟᱹᱨᱪᱤ ᱧᱚᱜ ᱜᱮᱭᱟ᱾ ᱟᱨ ᱱᱚᱛᱮ ᱨᱮᱫᱚ ᱦᱚᱲ ᱠᱚᱦᱚᱸ ᱠᱚ ᱦᱮᱡ ᱵᱟᱲᱟᱜ ᱜᱮ ᱛᱟᱵᱚᱱᱟ ᱟᱹᱰᱤ ᱜᱟᱱ᱾ ᱟᱨ ᱟᱵᱚ ᱱᱟᱦᱟᱜ ᱵᱚ ᱪᱟᱞᱟᱜᱼᱟ ᱦᱟᱱᱟ ᱪᱮᱛᱟᱱ ᱵᱚ ᱪᱟᱞᱟᱜᱼᱟ, ᱦᱟᱱᱟ ᱫᱷᱤᱨᱤ ᱴᱷᱮᱱ᱾ ᱛᱚ ᱪᱚᱞᱚ ᱵᱚ ᱪᱟᱞᱟᱣ ᱞᱮᱱ ᱜᱮ ᱵᱚ, ᱤᱱᱠᱟᱹ ᱜᱮᱵᱚ ᱫᱟᱬᱟᱭᱟ ᱱᱚᱰᱮ ᱫᱚ᱾ ᱠᱚ ᱪᱟᱞᱟᱜ ᱠᱟᱱᱟ ᱵᱚ, ᱧᱮᱞ ᱛᱟᱵᱚᱱ ᱯᱮ᱾ ᱟᱨ ᱚᱱᱟ ᱱᱚᱣᱟ ᱪᱟᱹᱴᱤ ᱢᱤᱫᱴᱮᱱ ᱵᱚ ᱥᱮᱴᱮᱨ ᱠᱮᱜᱼᱟ᱾ ᱱᱚᱛᱮ ᱠᱷᱚᱱ ᱦᱟᱱᱮ ᱫᱤᱥᱚᱢ ᱠᱚ ᱧᱮᱞ ᱛᱟᱵᱚᱱ ᱯᱮ, ᱚᱱᱟ ᱫᱚ ᱚᱠᱟᱨᱮ ᱴᱟᱣᱟᱨ ᱠᱟᱱᱟ? ᱦᱮᱸ, ᱚᱱᱟ? ᱚ, ᱚᱱᱟ ᱫᱚ ᱢᱟᱹᱬᱤᱠ ᱤᱭᱟᱹ ᱥᱮᱫ, ᱯᱟᱛᱷᱚᱨᱤᱭᱟᱹ ᱨᱮ, ᱦᱮᱸ? ᱦᱟᱱᱮ, ᱦᱳᱭ᱾ ᱢᱤᱫᱴᱟᱝ ᱫᱷᱤᱨᱤ ᱪᱟᱹᱴᱤ ᱞᱮ ᱥᱮᱴᱮᱨ ᱟᱠᱟᱱᱟ, ᱧᱮᱞ ᱛᱟᱵᱚᱱ ᱯᱮ᱾ ᱛᱟᱲᱟᱢ ᱟᱠᱟᱫ ᱞᱮ᱾ ᱱᱚᱸᱰᱮ ᱠᱷᱚᱡᱟᱜ ᱢᱩᱞᱪᱟᱹᱣ ᱟᱠᱟᱱ ᱛᱟᱦᱮᱱᱟ᱾ ᱢᱚᱥᱛ ᱧᱮᱞᱚᱜ ᱠᱟᱱᱟ, ᱦᱟᱱᱛᱮ ᱫᱤᱥᱚᱢ ᱠᱚ ᱵᱟᱭᱟ᱾ ᱯᱩᱨᱟᱹ ᱯᱞᱮᱱ, ᱯᱩᱨᱟᱹ ᱥᱚᱢᱟᱱ᱾ ᱧᱮᱞ ᱛᱟᱵᱚᱱ ᱯᱮ ᱦᱟᱱᱛᱮ ᱫᱤᱥᱚᱢ ᱠᱚ ᱪᱮᱫ ᱞᱮᱠᱟ ᱧᱮᱞᱚᱜ ᱠᱟᱱᱟ᱾ ᱟᱨ ᱱᱩᱭ ᱢᱤᱫᱴᱮᱱ ᱧᱮᱞᱮ ᱯᱮ, ᱯᱩᱨᱟᱹ ᱡᱤᱠᱤ ᱡᱤᱠᱤ ᱛᱮ ᱨᱟᱠᱟᱵ ᱠᱟᱱᱟ᱾ ᱯᱷᱟᱭᱱᱟᱞᱤ ᱜᱟᱛᱮ ᱠᱚ, ᱚᱫᱷᱟ ᱵᱚ ᱥᱮᱴᱮᱨᱮᱱᱟ᱾ ᱟᱨ ᱧᱮᱞ ᱛᱟᱵᱚᱱ ᱯᱮ, ᱱᱚᱰᱮ ᱢᱤᱫᱴᱮᱱ ᱡᱤᱱᱤᱥ ᱤᱧ ᱫᱮᱠᱷᱟᱣ ᱟᱵᱚᱱ ᱠᱟᱱᱟ᱾ ᱱᱚᱰᱮ ᱧᱮᱞ ᱛᱟᱵᱚᱱ ᱯᱮ, ᱵᱩᱨᱩ ᱢᱟᱫ, ᱱᱚᱣᱟ ᱫᱚ ᱡᱟᱦᱟᱸ ᱵᱩᱨᱩ ᱨᱮ ᱢᱮᱱᱟᱜᱼᱟ, ᱚᱱᱟ ᱢᱟᱫ ᱠᱟᱱᱟ᱾ ᱦᱟᱱᱟ ᱵᱩᱨᱩ ᱨᱮᱦᱚᱸ ᱢᱟᱫ ᱠᱚ ᱢᱮᱱᱟᱜ ᱜᱮ ᱛᱟᱵᱚᱱᱟ᱾ ᱱᱚᱛᱮ ᱨᱮᱦᱚᱸ ᱱᱚᱜᱼᱚᱭ ᱱᱚᱛᱮ ᱨᱮᱦᱚᱸ ᱢᱤᱫᱴᱮᱱ ᱡᱷᱟᱲ ᱢᱮᱱᱟᱜᱼᱟ᱾ ᱚᱱᱠᱟ ᱛᱮ ᱛᱤᱱᱟᱹᱜ ᱜᱟᱱ ᱪᱩᱲᱤ ᱜᱟᱱ ᱢᱟᱫ ᱡᱷᱟᱲ ᱢᱮᱱᱟᱜᱼᱟ᱾ ᱱᱚᱜᱼᱚ ᱱᱟ ᱦᱚᱸ ᱢᱤᱫᱴᱮᱱ ᱦᱚᱨ ᱜᱮ, ᱱᱚᱜᱼᱚᱭ᱾ ᱦᱳᱭ, ᱦᱳᱭ, ᱚᱱᱟ ᱛᱮᱜᱮ ᱵᱚᱱ ᱪᱟᱞᱟᱜᱼᱟ᱾ ᱱᱚᱣᱟ ᱛᱮᱜᱮ ᱵᱚᱱ ᱪᱟᱞᱟᱜᱼᱟ ᱱᱟᱦᱟᱜ᱾ ᱚ, ᱛᱚ ᱱᱚᱜᱼᱚ ᱱᱚᱝᱠᱟ ᱛᱮ ᱱᱟᱦᱟᱜ ᱞᱮ ᱨᱟᱠᱟᱵᱼᱟ᱾ ᱧᱮᱞ ᱛᱟᱵᱚᱱ ᱯᱮ, ᱵᱩᱨᱩ ᱨᱮᱦᱚᱸ ᱢᱟᱫ ᱢᱮᱱᱟᱜᱼᱟ᱾ ᱯᱷᱟᱭᱱᱟᱞᱤ ᱜᱟᱛᱮ ᱠᱚ, ᱧᱮᱞ ᱛᱟᱵᱚᱱ ᱯᱮ, ᱱᱚᱣᱟ ᱯᱩᱨᱟᱹ ᱢᱟᱨᱟᱝ ᱫᱷᱤᱨᱤ ᱥᱩᱨ ᱞᱮ ᱥᱮᱴᱮᱨ ᱟᱠᱟᱱᱟ᱾ ᱟᱨ ᱱᱚᱰᱮ ᱯᱩᱨᱟᱹ ᱱᱚᱝᱠᱟ ᱠᱟᱛᱮ ᱨᱟᱠᱟᱵ ᱦᱩᱭᱩᱜ ᱠᱟᱱᱟ᱾ ᱩᱱᱤ ᱢᱤᱫᱴᱮᱱ ᱡᱚᱴᱟᱣ ᱨᱟᱠᱟᱵ ᱠᱟᱱ ᱜᱮᱭᱟ ᱟᱨ ᱢᱤᱫᱴᱮᱱ ᱫᱚ ᱨᱟᱠᱟᱵ ᱦᱩᱭᱱᱟ᱾ ᱛᱚ ᱟᱹᱞᱤᱧ ᱵᱟᱨ ᱦᱚᱲ ᱢᱮᱱᱟᱜ ᱞᱤᱧᱟ ᱱᱟᱦᱟᱜ, ᱨᱟᱠᱟᱵ ᱠᱟᱱᱟᱞᱤᱧ᱾ ᱛᱚ ᱪᱚᱞᱚ ᱵᱚ ᱨᱟᱠᱟᱵ ᱞᱮᱱ ᱜᱮᱵᱚ᱾ ᱟᱨ ᱦᱟᱱᱛᱮ ᱧᱮᱞ ᱛᱟᱵᱚᱱ ᱯᱮ, ᱛᱤᱱᱟᱹᱝ ᱪᱚᱨᱚᱠ ᱧᱮᱞᱚᱜ ᱠᱟᱱᱟ᱾ ᱯᱩᱨᱟᱹ ᱠᱷᱟᱛᱨᱟ ᱞᱮᱠᱟᱱ ᱵᱷᱤᱭᱩᱡᱽ ᱧᱮᱞᱚᱜ ᱠᱟᱱᱟ᱾ ᱦᱟᱱᱮ ᱦᱟᱸᱰᱮ ᱫᱚ ᱜᱟᱰᱟ ᱵᱚᱞᱚ ᱛᱟᱵᱚ᱾ ᱛᱚ ᱪᱚᱞᱚ ᱵᱚ ᱪᱮᱛᱟᱱ ᱵᱚ ᱪᱟᱞᱟᱣ ᱞᱮᱱ ᱜᱮ, ᱩᱱᱠᱩ ᱛᱟᱺᱜᱤ᱾ ᱟᱹᱰᱤ ᱪᱚᱨᱚᱠ ᱧᱮᱞᱚᱜᱼᱟ᱾ ᱯᱷᱟᱭᱱᱟᱞᱤ ᱜᱟᱛᱮ ᱠᱚ, ᱯᱩᱨᱟᱹ ᱢᱟᱱᱮ ᱫᱷᱤᱨᱤ ᱥᱩᱨ ᱞᱮ ᱨᱟᱠᱟᱵ ᱦᱮᱡ ᱟᱠᱟᱱᱟᱞᱮ᱾ ᱟᱨ ᱧᱮᱞ ᱛᱟᱵᱚᱱ ᱯᱮ ᱱᱚᱛᱮᱱᱟᱜ ᱵᱩᱨᱩ ᱠᱚ ᱪᱮᱫ ᱞᱮᱠᱟ ᱧᱮᱞᱚᱜ ᱠᱟᱱᱟ᱾ ᱱᱚᱛᱮ ᱨᱮ ᱥᱤᱢᱲᱤᱯᱟᱲ ᱵᱩᱨᱩ, ᱟᱨ ᱥᱤᱢᱲᱤᱯᱟᱲ ᱨᱮ ᱠᱮᱪᱟᱜ ᱜᱮ ᱱᱚᱣᱟ ᱠᱚ ᱵᱷᱤᱲ ᱛᱟᱦᱮᱸ ᱵᱟᱲᱟᱭᱟ᱾ ᱟᱨ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ ᱟᱹᱛᱩ ᱫᱤᱥᱚᱢ ᱠᱚ᱾ ᱟᱨ ᱟᱞᱮ ᱞᱮ ᱥᱮᱴᱮᱨ ᱟᱠᱟᱱᱟ, ᱧᱮᱞ ᱛᱟᱵᱚᱱ ᱯᱮ ᱱᱚᱜᱼᱚᱭ ᱫᱷᱤᱨᱤ, ᱩᱱ ᱢᱟᱨᱟᱝ ᱫᱷᱤᱨᱤ, ᱢᱟᱱᱮ ᱠᱮᱢᱨᱟ ᱨᱮᱦᱚᱸ ᱵᱟᱝ ᱥᱟᱦᱚᱵ ᱠᱟᱱᱟ ᱭᱟᱨ᱾ ᱱᱩᱠᱩ ᱠᱚ ᱤᱧ ᱨᱮᱱ ᱡᱚᱴᱟᱣ ᱱᱚᱰᱮ ᱠᱚ ᱛᱤᱸᱜᱩ ᱟᱠᱟᱱᱟ, ᱱᱚᱰᱮ ᱢᱤᱫᱴᱮᱱ ᱛᱤᱸᱜᱩ ᱟᱠᱟᱱᱟ ᱟᱨ ᱢᱤᱫᱴᱮᱱ ᱦᱟᱹᱱᱤ ᱦᱟᱱᱛᱮ ᱨᱮ ᱫᱩᱲᱩᱵ ᱟᱠᱟᱱ ᱛᱟᱵᱚᱱᱟᱭ᱾ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ᱾ ᱜᱟᱛᱮ ᱠᱚ, ᱧᱮᱞ ᱛᱟᱵᱚᱱ ᱯᱮ ᱯᱩᱨᱟᱹ ᱱᱚᱣᱟ ᱫᱷᱤᱨᱤ ᱨᱮᱭᱟᱜ ᱦᱟᱱᱟ ᱯᱟᱦᱴᱟ ᱞᱮ ᱦᱮᱡ ᱮᱱᱟ, ᱢᱟᱱᱮ ᱫᱷᱤᱨᱤ ᱨᱮᱭᱟᱜ ᱫᱚᱠᱠᱷᱤᱱ ᱯᱟᱦᱴᱟ ᱞᱮ ᱦᱮᱡ ᱟᱠᱟᱱᱟ ᱱᱚᱣᱟ ᱫᱚ᱾ ᱟᱨ ᱱᱚᱣᱟ ᱫᱷᱟᱨᱮ ᱫᱷᱟᱨᱮ ᱛᱮ ᱱᱟᱦᱟᱜ ᱞᱮ ᱪᱟᱞᱟᱜ ᱠᱟᱱᱟ ᱨᱮ᱾ ᱟᱨ ᱱᱩᱠᱩ ᱤᱧ ᱨᱮᱱ ᱡᱚᱴᱟᱣ ᱠᱚ ᱦᱤᱡᱩᱜ ᱠᱟᱱ ᱜᱮᱭᱟ ᱠᱚ, ᱛᱟᱭᱚᱢ ᱠᱟᱱᱟ ᱠᱚ ᱛᱤᱱᱟᱹᱜ ᱜᱟᱱ ᱪᱚ᱾ ᱟᱨ ᱵᱟᱨᱭᱟ ᱫᱚᱠᱤᱱ ᱢᱟᱲᱟᱝ ᱠᱟᱱ ᱛᱟᱞᱮ, ᱤᱧ ᱛᱟᱞᱟᱨᱮ ᱢᱤᱱᱟᱹᱧᱟ᱾ ᱛᱚ ᱪᱚᱞᱚ ᱵᱚ, ᱦᱚᱨ ᱧᱮᱞ ᱛᱟᱵᱚᱱ ᱯᱮ ᱜᱟᱭᱥ, ᱛᱤᱱᱟᱹᱝ ᱤᱭᱟᱹ ᱵᱩᱡᱷᱟᱹᱜ ᱠᱟᱱᱟ᱾ ᱧᱮᱞᱮ ᱪᱷᱟᱛᱟ ᱨᱮᱭᱟᱜ ᱤᱭᱟᱹ ᱛᱮᱫ ᱱᱚᱣᱟ ᱫᱚ ᱧᱩᱨ ᱠᱟᱱᱟ᱾ ᱟᱨ ᱚᱱᱟ ᱪᱚᱴ ᱨᱮ ᱧᱮᱞᱮ ᱠᱚ ᱢᱮᱱᱟᱜ ᱠᱚᱣᱟ, ᱦᱟᱹᱱᱠᱩ ᱦᱟᱱᱟ ᱠᱚᱨᱮ ᱧᱮᱞᱮ ᱢᱮᱱᱟᱜ ᱠᱚ ᱛᱟᱵᱚᱱᱟ᱾ ᱵᱟᱠᱚ ᱪᱤᱱᱦᱟᱹᱜ ᱠᱟᱱᱟ, ᱞᱮᱠᱤᱱ ᱢᱮᱫ ᱛᱮᱫᱚ ᱠᱚ ᱧᱮᱞ ᱪᱤᱱᱦᱟᱹᱜ ᱠᱟᱱᱟ, ᱠᱮᱢᱮᱨᱟ ᱨᱮᱫᱚ ᱵᱟᱠᱚ ᱪᱤᱱᱦᱟᱹᱜ ᱠᱟᱱᱟ᱾ ᱧᱮᱞᱮ ᱢᱮᱱᱟᱜ ᱠᱚᱣᱟ ᱢᱮᱱᱛᱮ᱾ ᱱᱚᱜᱼᱚᱭ ᱢᱤᱫᱴᱟᱝ ᱦᱚᱨ ᱥᱮ ᱱᱚᱣᱟ? ᱚ᱾ ᱫᱷᱟᱨᱮ ᱫᱷᱟᱨᱮ ᱛᱮᱞᱮ ᱪᱟᱞᱟᱜ ᱠᱟᱱᱟ, ᱧᱮᱞ ᱛᱟᱵᱚᱱ ᱯᱮ ᱜᱟᱭᱥ᱾ ᱵᱟᱵᱚ ᱛᱟᱹᱠᱤᱡᱟ᱾ ᱯᱷᱟᱭᱱᱟᱞᱤ ᱜᱟᱛᱮ ᱠᱚ, ᱥᱮᱴᱮᱨ ᱮᱱᱟ ᱵᱚᱱ᱾ ᱱᱚᱜᱼᱚ ᱱᱟ ᱫᱷᱤᱨᱤ ᱠᱷᱚᱱ ᱜᱮ ᱱᱟᱜ ᱦᱟᱱᱛᱮ ᱵᱚ ᱪᱟᱞᱟᱣ ᱞᱮᱱᱠᱷᱟᱱ ᱚᱱᱟ ᱢᱟᱨᱟᱝ ᱫᱷᱤᱨᱤ ᱦᱟᱸᱜ ᱵᱚ ᱫᱮᱡᱚᱜᱼᱟ᱾ ᱛᱚ ᱧᱮᱞ ᱛᱟᱵᱚᱱ ᱯᱮ ᱚᱱᱟ ᱢᱟᱨᱟᱝ ᱫᱷᱤᱨᱤ ᱛᱤᱱᱟᱹᱝ ᱧᱮᱞᱚᱜ ᱠᱟᱱᱟ, ᱛᱤᱱᱟᱹᱝ ᱪᱚᱨᱚᱠ ᱧᱮᱞᱚᱜ ᱠᱟᱱᱟ ᱟᱨ ᱛᱤᱱᱟᱹᱜ ᱢᱟᱨᱟᱝ ᱧᱮᱞᱚᱜ ᱠᱟᱱᱟ᱾ ᱱᱚᱰᱮ ᱠᱷᱚᱱ ᱜᱮ ᱱᱟᱜ ᱦᱟᱱᱛᱮ ᱫᱚᱵᱚ ᱮᱱᱴᱨᱤᱭᱟᱵᱚ ᱪᱮᱛᱟᱱ ᱥᱮᱫ ᱫᱚ᱾ ᱱᱚᱣᱟ ᱫᱚ ᱦᱩᱭᱩᱜ ᱠᱟᱱᱟ ᱚᱱᱟ ᱢᱟᱨᱟᱝ ᱫᱷᱤᱨᱤ, ᱡᱟᱦᱟᱸ ᱦᱟᱱᱛᱮ ᱡᱷᱟᱹᱞ ᱠᱷᱚᱱ ᱧᱮᱞᱚᱜ ᱛᱟᱦᱮᱸᱫ, ᱚᱱᱟ ᱫᱷᱤᱨᱤ ᱠᱟᱱᱟ᱾ ᱛᱚ ᱪᱚᱞᱚ ᱵᱚ ᱮᱱᱴᱨᱤ ᱞᱮᱜᱮ ᱵᱚ ᱪᱮᱛᱟᱱ ᱥᱮᱫ᱾ ᱟᱫᱚ ᱱᱚᱰᱮ ᱠᱚᱲᱟ ᱠᱚ ᱠᱟᱹᱴᱤᱡ ᱫᱟᱜ ᱠᱚᱠᱚ ᱧᱩ ᱵᱟᱲᱟᱭᱮᱫ ᱛᱟᱵᱚᱱᱟ᱾ ᱱᱚᱛᱮ ᱨᱮ ᱤᱧ ᱡᱚᱴᱟᱣ ᱢᱤᱫᱴᱮᱱ ᱢᱮᱱᱟᱭᱟ, ᱱᱚᱛᱮ ᱨᱮ ᱢᱤᱫᱴᱮᱱ ᱫᱩᱲᱩᱵ ᱟᱠᱟᱱᱟ, ᱟᱨ ᱢᱤᱫᱴᱮᱱ ᱚᱱᱛᱮ ᱨᱮ ᱢᱮᱱᱟᱭᱟ, ᱛᱤᱸᱜᱩ ᱟᱠᱟᱱᱟᱭ᱾ ᱛᱚ ᱧᱮᱞ ᱫᱟᱲᱮᱭᱟᱜ ᱠᱟᱱᱟ ᱯᱮ, ᱢᱟᱱᱮ ᱟᱹᱰᱤ ᱥᱴᱨᱟᱜᱚᱞ ᱠᱟᱛᱮ ᱱᱚᱰᱮ ᱵᱚ ᱥᱮᱴᱮᱨ ᱟᱠᱟᱱᱟ ᱵᱚ᱾ ᱟᱨ ᱠᱟᱹᱴᱤᱡ ᱛᱟᱞᱟᱝ ᱵᱚ ᱠᱚᱥᱴᱚ ᱡᱚᱜᱟ, ᱤᱱᱟᱹ ᱯᱚᱨᱮ ᱦᱟᱸᱜ ᱪᱮᱛᱟᱱ ᱵᱚ ᱫᱮᱡᱚᱜᱼᱟ᱾ ᱯᱷᱟᱭᱱᱟᱞᱤ ᱜᱟᱛᱮ ᱠᱚ ᱨᱟᱠᱟᱵ ᱮᱱᱟ, ᱦᱟᱹᱱᱤ ᱤᱧ ᱢᱤᱫᱴᱮᱱ ᱡᱚᱴᱟᱣ ᱯᱩᱭᱞᱩ ᱨᱟᱠᱟᱵ ᱮᱱᱟ, ᱯᱩᱨᱟᱹ ᱛᱟᱲᱟᱢ ᱛᱟᱲᱟᱢ ᱛᱮᱜᱮ ᱨᱟᱠᱟᱵ ᱮᱱᱟᱭ᱾ ᱪᱚᱞᱚ ᱨᱟᱠᱟᱵ ᱛᱟᱵᱚᱱ ᱵᱟᱹᱭ ᱵᱟᱹᱭ ᱛᱮ, ᱦᱮᱸ? ᱦᱮᱸ? ᱦᱚᱸ, ᱴᱷᱤᱠ ᱜᱮᱭᱟ ᱛᱚᱵᱮ᱾ ᱨᱟᱠᱟᱵ ᱦᱩᱭᱱᱟ ᱢᱮ? ᱵᱚᱨᱚ ᱜᱮ ᱵᱩᱡᱷᱟᱹᱜ ᱠᱟᱱ ᱜᱮᱭᱟ᱾ ᱧᱮᱞ ᱠᱟᱛᱮ ᱨᱟᱠᱟᱵ᱾ ᱦᱳᱭ᱾ ᱢᱤᱫᱴᱮᱱ ᱡᱚᱴᱟᱣ ᱨᱟᱠᱟᱵ ᱮᱱᱟ᱾ ᱵᱩᱫᱷᱤᱨᱟᱢ, ᱟᱢ ᱨᱟᱠᱟᱵ ᱥᱮ ᱵᱟᱝ? ᱵᱟᱝ᱾ ᱟᱞᱚᱢ ᱨᱟᱠᱟᱵ ᱛᱮ᱾ ᱯᱷᱟᱭᱱᱟᱞᱤ ᱜᱟᱛᱮ ᱠᱚ ᱡᱚᱛᱚ ᱠᱚ ᱨᱟᱠᱟᱵ ᱮᱱᱟ, ᱟᱨ ᱢᱤᱫ ᱦᱚᱲ ᱵᱟᱭ ᱨᱟᱠᱟᱵ ᱞᱮᱱ ᱛᱟᱞᱮ᱾ ᱯᱩᱱ ᱦᱚᱲ ᱞᱮ ᱨᱟᱠᱟᱵ ᱮᱱᱟ, ᱢᱚᱬᱮ ᱦᱚᱲ ᱞᱮ ᱦᱮᱡ ᱞᱮᱱᱟ, ᱯᱩᱱ ᱦᱚᱲ ᱞᱮ ᱨᱟᱠᱟᱵ ᱮᱱᱟ᱾ ᱱᱩᱠᱤᱱ ᱱᱚᱛᱮ ᱨᱮ ᱵᱟᱨ ᱦᱚᱲ, ᱟᱹᱞᱤᱧ ᱱᱚᱛᱮ ᱨᱮ ᱵᱟᱨ ᱦᱚᱲ ᱢᱮᱱᱟᱜ ᱞᱤᱧᱟ᱾ ᱟᱨ ᱧᱮᱞ ᱛᱟᱵᱚᱱ ᱯᱮ ᱵᱩᱨᱩ ᱛᱤᱱᱟᱹᱝ ᱪᱚᱨᱚᱠ ᱧᱮᱞᱚᱜ ᱠᱟᱱᱟ᱾ ᱱᱚᱣᱟ ᱦᱩᱭᱩᱜ ᱠᱟᱱᱟ ᱥᱤᱢᱲᱤᱯᱟᱲ ᱵᱩᱨᱩ᱾ ᱟᱨ ᱱᱩᱠᱤᱱ ᱤᱧ ᱨᱮᱱ ᱵᱟᱨᱭᱟ ᱡᱚᱴᱟᱣ ᱠᱤᱱ ᱨᱟᱠᱟᱵ ᱠᱟᱱ ᱜᱮᱭᱟ᱾ ᱟᱨ ᱧᱮᱞ ᱛᱟᱵᱚᱱ ᱯᱮ ᱵᱩᱨᱩ ᱠᱚᱜᱮ ᱛᱤᱱᱟᱹᱝ ᱪᱚᱨᱚᱠ ᱧᱮᱞᱚᱜ ᱠᱟᱱᱟ᱾ ᱟᱨᱦᱚᱸ ᱠᱩᱦᱲᱟᱹ ᱟᱠᱟᱫ ᱛᱮ ᱩᱱᱟᱹᱜ ᱪᱚᱨᱚᱠ ᱵᱟᱝ ᱧᱮᱞᱚᱜ ᱠᱟᱱᱟ, ᱟᱨᱦᱚᱸ ᱦᱩᱱᱟᱹᱝ ᱪᱚᱨᱚᱠ ᱧᱮᱞ ᱠᱚᱜᱼᱟ᱾ ᱦᱳᱭ, ᱥᱮᱛᱟᱜ ᱢᱟ ᱛᱟᱹᱦᱩᱭ ᱠᱩᱦᱲᱟᱹᱭᱮᱫᱼᱟ᱾ ᱱᱚᱣᱟ ᱫᱚ ᱢᱟᱨᱟᱝ ᱵᱩᱨᱩ᱾ ᱦᱳᱭ᱾ ᱱᱚᱣᱟ ᱫᱚ ᱢᱟᱨᱟᱝ ᱵᱩᱨᱩ ᱠᱚ ᱢᱮᱛᱟᱜ, ᱞᱮᱠᱤᱱ ᱥᱤᱢᱲᱤᱯᱟᱲ ᱠᱟᱱᱟ᱾ ᱟᱨ ᱫᱮᱵᱚᱠᱩᱸᱰ ᱫᱚ ᱛᱟᱦᱮᱸᱭᱮᱱ ᱛᱟᱵᱚᱱᱟ, ᱚᱱᱟ ᱠᱚᱪᱟ ᱨᱮ ᱛᱟᱦᱮᱸᱭᱮᱱᱟ ᱫᱮᱵᱚᱠᱩᱸᱰ ᱫᱚ᱾ ᱦᱟᱱᱟ ᱡᱮ ᱢᱤᱫᱴᱮᱱ ᱜᱟᱸᱰᱮ ᱵᱩᱨᱩ ᱚᱠᱟ ᱵᱟᱝ ᱧᱮᱞᱚᱜ ᱠᱟᱱᱟ, ᱚᱱᱟ ᱨᱮ ᱫᱮᱵᱚᱠᱩᱸᱰ ᱫᱚ ᱛᱟᱦᱮᱸᱭᱮᱱᱟ᱾ ᱧᱮᱞ ᱛᱟᱵᱚᱱ ᱯᱮ᱾ ᱦᱮᱸ? ᱚᱠᱟ ᱨᱮᱱᱟᱜ ᱜᱷᱟᱴ ᱤᱧ ᱧᱮᱞᱮᱫᱼᱟ ᱢᱟᱥᱮ ᱚᱱᱟ ᱫᱚ? ᱟᱨ ᱚᱱᱟ ᱫᱚ ᱱᱟᱦᱟᱜ ᱠᱩᱸᱰᱟᱹᱵᱟᱹᱭ ᱠᱚᱞᱮᱡᱽ ᱠᱟᱱ ᱛᱟᱵᱚᱱᱟ ᱱᱚᱜᱼᱚ ᱱᱚᱣᱟ ᱫᱚ᱾ ᱱᱚᱣᱟ ᱫᱚ ᱠᱩᱸᱰᱟᱹᱵᱟᱹᱭ ᱠᱚᱞᱮᱡᱽ ᱠᱟᱱᱟ ᱱᱚᱣᱟ ᱫᱚ᱾ ᱵᱟᱝ ᱧᱮᱞ ᱪᱤᱱᱦᱟᱹᱜ ᱠᱟᱱᱟ᱾ ᱦᱮᱸ, ᱚᱸᱰᱮ ᱫᱚ ᱤᱭᱟᱹ ᱠᱟᱱᱟ, ᱯᱩᱞᱳ ᱠᱟᱱᱟ᱾ ᱦᱳᱭ, ᱪᱚᱞᱚ ᱟᱨ ᱠᱟᱹᱴᱤᱡ ᱪᱮᱛᱟᱱ ᱵᱚ ᱪᱟᱞᱟᱣ ᱞᱮᱱᱜᱮ᱾ ᱦᱟᱱᱮ ᱢᱤᱫᱴᱮᱱ ᱯᱚᱛ ᱠᱟᱱ ᱧᱮᱞᱚᱜ ᱠᱟᱱᱟ᱾ ᱯᱞᱮᱱ ᱜᱮᱭᱟ, ᱯᱞᱮᱱ ᱢᱟ ᱟᱹᱣᱨᱤ ᱵᱚᱱ ᱥᱮᱴᱮᱨᱟ᱾ ᱱᱚᱜᱼᱚᱭ ᱯᱞᱮᱱ ᱫᱚ ᱟᱹᱣᱨᱤ ᱵᱚᱱ ᱥᱮᱴᱮᱨ ᱜᱮᱭᱟ, ᱦᱮᱸ? ᱯᱞᱮᱱ ᱢᱮᱱᱟᱜ ᱜᱮᱭᱟ, ᱦᱮᱸ? ᱜᱮ ᱚᱱᱠᱟ ᱟᱠᱟᱱᱟ᱾ ᱛᱚ ᱧᱮᱞ ᱛᱟᱵᱚᱱ ᱯᱮ, ᱟᱹᱰᱤ ᱢᱟᱨᱟᱝ ᱢᱟᱨᱟᱝ ᱫᱷᱤᱨᱤ ᱢᱮᱱᱟᱜᱼᱟ᱾ ᱯᱩᱨᱟᱹ ᱡᱮᱢᱛᱤ ᱠᱚᱴᱚᱨ ᱛᱮᱠᱚ ᱜᱮᱫ ᱟᱠᱟᱫ ᱚᱱᱠᱟ ᱯᱚᱥᱟᱜ ᱟᱠᱟᱱᱟ ᱵᱟ᱾ ᱧᱮᱞᱮᱜ ᱟᱢ ᱥᱮ? ᱱᱚᱣᱟ ᱨᱮᱭᱟᱜ ᱦᱤᱥᱴᱨᱤ ᱢᱟ ᱟᱵᱚ ᱵᱟᱵᱚ ᱵᱟᱲᱟᱭᱟ, ᱛᱚ ᱦᱟᱲᱟᱢ ᱠᱚᱠᱚ ᱵᱟᱲᱟᱭᱟ ᱦᱩᱱᱟᱹᱝ᱾ ᱚ ᱦᱚᱸ᱾ ᱯᱩᱨᱟᱹ ᱴᱚᱯ, ᱯᱩᱨᱟᱹ ᱴᱚᱯ ᱵᱚ ᱥᱮᱴᱮᱨ ᱮᱱᱟ ᱱᱤᱛᱚᱜ ᱫᱚ᱾ ᱦᱟᱯᱤ ᱪᱚᱴ ᱴᱚᱯ ᱫᱚ ᱚᱠᱟᱨᱮ? ᱟᱨ ᱤᱧ ᱫᱚ ᱯᱚᱛᱠᱟ ᱵᱟᱵᱚ ᱥᱮᱴᱮᱨ ᱟᱠᱟᱫ ᱫᱚ᱾ ᱦᱮᱸ? ᱯᱚᱛᱠᱟ᱾ ᱟᱪᱪᱷᱟ, ᱱᱚᱣᱟ ᱫᱚ ᱦᱩᱭᱮᱱᱟ ᱯᱩᱨᱟᱹ ᱴᱚᱯ ᱛᱟᱭ᱾ ᱧᱮᱞ ᱛᱟᱵᱚᱱ ᱯᱮ, ᱱᱚᱜᱼᱚᱭ ᱱᱚᱰᱮ ᱯᱚᱛᱠᱟ ᱠᱚ ᱵᱤᱫ ᱟᱠᱟᱫᱼᱟ᱾ ᱱᱚᱣᱟ ᱯᱚᱛᱠᱟ ᱜᱮ ᱦᱟᱱᱛᱮ ᱠᱷᱚᱱ ᱫᱚ ᱧᱮᱞᱟᱢᱚᱜ ᱛᱟᱵᱚᱱᱟ᱾ ᱧᱮᱞ ᱛᱟᱵᱚᱱ ᱯᱮ ᱚᱱᱟ ᱯᱚᱛᱠᱟ᱾ ᱟᱨ ᱱᱚᱣᱟ ᱫᱚ ᱟᱢ ᱜᱮᱢ ᱞᱟᱜᱟᱣ ᱟᱠᱟᱫ ᱥᱮ? ᱦᱳᱭ᱾ ᱟᱨ ᱱᱚᱣᱟ ᱯᱚᱛᱠᱟ ᱫᱚ ᱱᱟᱜ ᱱᱩᱭ ᱤᱧᱤᱡ ᱡᱚᱴᱟᱣ ᱜᱮ ᱟᱹᱜᱩ ᱠᱟᱛᱮ ᱱᱚᱰᱮ ᱵᱤᱫ ᱟᱠᱟᱫ ᱛᱟᱵᱚᱱᱟ᱾ ᱧᱮᱞ ᱛᱟᱵᱚᱱ ᱯᱮ, ᱚᱱᱟ ᱯᱚᱛᱠᱟ ᱢᱤᱫᱴᱟᱝ ᱵᱟᱧᱪᱟ ᱯᱷᱚᱨ ᱯᱷᱚᱨ ᱩᱰᱟᱹᱜ ᱠᱟᱱᱟ᱾ ᱯᱷᱟᱭᱱᱟᱞᱤ ᱜᱟᱛᱮ ᱠᱚ, ᱯᱩᱨᱟᱹ ᱵᱚ ᱥᱮᱴᱮᱨ ᱦᱩᱭᱱᱟ ᱴᱚᱯ᱾ ᱟᱨ ᱱᱚᱰᱮ ᱠᱷᱚᱱ ᱵᱚ ᱧᱮᱞ ᱡᱚᱜᱮᱭᱟ ᱟᱵᱚᱣᱟᱜ ᱚᱲᱟᱜ ᱚᱠᱟ ᱥᱮᱫ ᱨᱮ᱾ ᱟᱨ ᱟᱵᱚ ᱚᱲᱟᱜ ᱫᱚ ᱱᱟᱦᱟᱜ ᱤᱧ ᱫᱮᱠᱷᱟᱣ ᱟᱵᱚᱱᱟ ᱦᱟᱱᱮ ᱦᱟᱱᱛᱮ ᱛᱟᱵᱚ, ᱟᱵᱚ ᱴᱚᱞᱟ ᱫᱚ ᱱᱟᱦᱟᱜ᱾ ᱡᱩᱢ ᱠᱟᱛᱮ ᱱᱟᱦᱟᱜ ᱠᱟᱹᱴᱤᱡ ᱤᱧ ᱫᱮᱠᱷᱟᱣᱮᱫᱼᱟ ᱟᱵᱚ ᱴᱚᱞᱟ ᱚᱠᱟ ᱠᱟᱱᱟ᱾ ᱭᱟ᱾ ᱦᱟᱱᱮ ᱜᱟᱰᱟ ᱧᱮᱞᱚᱜ ᱠᱟᱱᱟ, ᱦᱟᱱᱟ ᱦᱟᱱᱛᱮ ᱫᱷᱟᱹᱵᱤᱡ ᱦᱟᱱᱮ᱾ ᱱᱚᱜᱼᱚᱭ ᱱᱚᱣᱟ ᱫᱚ ᱦᱟᱸᱜ ᱟᱵᱚ ᱴᱚᱞᱟ ᱠᱟᱱᱟ, ᱵᱮᱥ ᱴᱷᱤᱠ ᱵᱟᱝ ᱪᱤᱱᱦᱟᱹᱜ ᱠᱟᱱᱟ᱾ ᱱᱚᱜᱼᱚ ᱱᱚᱣᱟ ᱟᱵᱚ ᱴᱚᱞᱟ᱾ ᱵᱟᱝ ᱪᱤᱱᱦᱟᱹᱜ ᱠᱟᱱᱟ ᱭᱟᱨ᱾ ᱫᱟᱨᱦᱟ ᱫᱚ ᱚᱠᱟᱨᱮ? ᱦᱟᱱᱮ ᱦᱟᱸᱰᱮ ᱯᱟᱨᱟ ᱦᱟᱸᱰᱮ᱾ ᱫᱟᱨᱦᱟ ᱫᱚ ᱱᱚᱰᱮ᱾ ᱡᱟᱦᱮᱨ ᱚᱱᱮ ᱚᱸᱰᱮ, ᱚᱱᱟ ᱡᱟᱦᱮᱨ ᱯᱟᱨᱚᱢ ᱠᱟᱛᱮᱢ ᱦᱤᱡᱩᱜ ᱫᱚ ᱱᱟᱛᱮ ᱜᱟᱰᱟ ᱛᱩᱯᱩᱱ ᱦᱟᱱᱮ ᱚᱱᱟ ᱜᱷᱟᱴ᱾ ᱫᱟᱨᱦᱟ ᱫᱚ ᱱᱚᱰᱮ᱾ ᱜᱟᱰᱟ ᱠᱚ ᱧᱮᱞ ᱛᱟᱵᱚᱱ ᱯᱮ᱾ ᱟᱨ ᱱᱩᱠᱩ ᱤᱧ ᱨᱮᱱ ᱡᱚᱴᱟᱣ ᱱᱚᱰᱮ ᱯᱩᱨᱟᱹ ᱴᱚᱯ ᱨᱮ ᱛᱮᱦᱮᱧ ᱫᱚᱠᱚ ᱦᱮᱡ ᱟᱠᱟᱱᱟ ᱵᱟᱝ? ᱟᱪᱪᱷᱟ, ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱱᱚᱰᱮ ᱦᱮᱡ ᱠᱟᱛᱮ? ᱦᱮᱸ? ᱟᱹᱰᱤ ᱢᱚᱡᱟ ᱵᱩᱡᱷᱟᱹᱜ ᱠᱟᱱᱟ᱾ ᱵᱩᱫᱷᱨᱟᱢ, ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ? ᱤᱧ ᱫᱚ ᱟᱹᱰᱤ ᱵᱮᱥ, ᱛᱮᱦᱮᱧ ᱯᱷᱟᱥᱴ ᱴᱟᱭᱤᱢ ᱦᱮᱡ ᱟᱠᱟᱱᱟ᱾ ᱯᱷᱟᱥᱴ ᱴᱟᱭᱤᱢ ᱦᱮᱡ ᱟᱠᱟᱱᱟ, ᱦᱮᱸ? ᱤᱧ ᱦᱚᱸ ᱯᱷᱟᱥᱴ ᱴᱟᱭᱤᱢ ᱤᱧ ᱦᱮᱡ ᱟᱠᱟᱱᱟ, ᱟᱹᱰᱤ ᱵᱮᱥ ᱵᱩᱡᱷᱟᱹᱜ ᱠᱟᱱᱟ ᱱᱚᱣᱟ ᱡᱟᱭᱜᱟ᱾ ᱢᱟᱲᱟᱝ ᱫᱚ ᱚᱸᱰᱮ ᱱᱚᱰᱮ ᱦᱟᱹᱨᱤᱡ ᱤᱧ ᱦᱮᱡ ᱟᱠᱟᱱ, ᱡᱮᱢᱚᱱ ᱪᱮᱛᱟᱱ ᱪᱚᱴ ᱴᱩᱭ ᱫᱚ ᱵᱟᱹᱧ ᱦᱮᱡ ᱟᱠᱟᱱᱟ᱾ ᱚ, ᱛᱮᱦᱮᱧ ᱫᱚ ᱯᱩᱨᱟᱹ ᱴᱩᱭ ᱵᱚ ᱥᱮᱴᱮᱨ ᱟᱠᱟᱱᱟ, ᱦᱮᱸ ᱞᱟ? ᱟᱨ ᱦᱟᱹᱱᱤ ᱤᱧᱤᱡ ᱡᱚᱴᱟᱣ ᱢᱟ, ᱩᱱᱤ ᱢᱟ ᱰᱮᱞᱤ ᱦᱤᱡᱩᱜ ᱠᱟᱱᱟ, ᱩᱱᱤ ᱢᱟ ᱱᱚᱰᱮᱱᱤᱡ ᱦᱚᱲ ᱜᱮ᱾ ᱟᱨ ᱯᱩᱨᱟᱹ ᱮᱠᱥᱯᱮᱨᱤᱭᱮᱱᱥ ᱢᱮᱱᱟᱜ ᱛᱟᱭᱟ ᱵᱩᱨᱩ ᱫᱮᱡᱚᱜ ᱨᱮᱭᱟᱜ᱾ ᱦᱳᱭ᱾ ᱦᱳᱭ᱾ ᱟᱨ ᱩᱱᱤᱭᱟᱜ ᱫᱚ ᱮᱠᱥᱯᱮᱨᱤᱭᱮᱱᱥ ᱢᱮᱱᱟᱜᱼᱟ, ᱟᱵᱚ ᱫᱚ ᱯᱩᱭᱞᱩ ᱯᱷᱟᱥᱴ ᱴᱟᱭᱤᱢ ᱵᱚ ᱦᱤᱡᱩᱜ ᱠᱟᱱᱟ ᱱᱚᱣᱟ ᱵᱩᱨᱩ ᱫᱮᱡ ᱫᱚ, ᱱᱚᱣᱟ ᱠᱚᱵᱤᱦᱩᱲᱤ ᱫᱚ᱾ ᱟᱨ ᱮᱴᱟᱜ ᱵᱩᱨᱩ ᱠᱚᱫᱚ ᱵᱚ ᱫᱮᱡ ᱟᱠᱟᱱᱟ, ᱵᱟᱴ ᱱᱩᱱᱟᱹᱝ ᱢᱟᱨᱟᱝ ᱟᱜ ᱫᱚ ᱵᱟᱵᱚ ᱫᱮᱡ ᱟᱠᱟᱱᱟ᱾ ᱟᱨ ᱠᱩᱢᱵᱽᱨᱟᱹ ᱦᱩᱲᱤ ᱠᱚᱵᱚ ᱫᱮᱡ ᱟᱠᱟᱱ ᱜᱮᱭᱟ, ᱟᱨ ᱦᱟᱱᱟ ᱥᱣᱟᱢᱤ ᱨᱚᱠᱠᱷᱟ ᱫᱚ ᱵᱟᱵᱚ ᱫᱮᱡ ᱟᱠᱟᱱᱟ, ᱪᱚᱴ ᱫᱚ ᱟᱫᱷᱟ ᱜᱮᱵᱚ ᱫᱮᱡ ᱟᱠᱟᱱᱟ᱾ ᱟᱨ ᱱᱚᱜᱼᱚ ᱱᱚᱝᱠᱟ ᱦᱮᱡ ᱮᱱᱟ ᱵᱚ, ᱯᱷᱟᱥᱴ ᱴᱟᱭᱤᱢ ᱧᱮᱞ ᱠᱮᱜᱼᱟ ᱵᱚ, ᱫᱟᱬᱟ ᱤᱫᱤ ᱠᱮᱜᱼᱟ ᱵᱚ, ᱟᱹᱰᱤ ᱵᱮᱥ ᱵᱩᱡᱷᱟᱹᱜ ᱠᱟᱱᱟ ᱱᱚᱣᱟ ᱡᱟᱭᱜᱟ᱾ ᱟᱨ ᱚᱠᱚᱭ ᱠᱚ ᱡᱩᱫᱤ ᱯᱮ ᱴᱨᱟᱭᱮᱫ ᱛᱟᱵᱚᱱ ᱠᱷᱟᱱ ᱫᱚ ᱦᱤᱡᱩᱜ ᱛᱟᱵᱚᱱ ᱯᱮ, ᱫᱮᱡ ᱠᱟᱛᱮ ᱥᱮᱱᱚᱜ ᱯᱮ ᱱᱚᱰᱮᱱᱟᱜ ᱡᱟᱭᱜᱟ᱾ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ᱾ ᱞᱟᱹᱭ ᱛᱟᱵᱚᱱ ᱯᱮ, ᱪᱮᱫ ᱞᱮᱠᱟ ᱯᱮ ᱵᱩᱡᱷᱟᱹᱣᱮᱫᱼᱟ ᱚᱱᱟ ᱵᱩᱨᱩ ᱫᱮᱡ ᱠᱟᱛᱮ? ᱟᱢ ᱯᱳᱭᱞᱳ ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ? ᱤᱧ ᱟᱹᱰᱤ ᱟᱹᱰᱤ ᱵᱮᱥᱤᱧ ᱵᱩᱡᱷᱟᱹᱣᱮᱫᱼᱟ᱾ ᱯᱷᱟᱥᱴ ᱴᱟᱭᱤᱢ ᱤᱧ ᱫᱮᱡ ᱟᱠᱟᱱᱟ, ᱤᱧ ᱦᱚᱸ ᱟᱹᱰᱤ ᱵᱮᱥ ᱤᱧ ᱵᱩᱡᱷᱟᱹᱣᱮᱫᱼᱟ᱾ ᱟᱢ ᱦᱚᱸ ᱯᱨᱚᱛᱷᱚᱢᱮᱢ ᱦᱮᱡ ᱟᱠᱟᱱᱟ, ᱦᱮᱸ? ᱤᱧ ᱦᱚᱸ ᱯᱨᱚᱛᱷᱚᱢ ᱜᱮ᱾ ᱚ, ᱯᱩᱱᱭᱟ ᱫᱚ ᱩᱱᱤ ᱫᱚ ᱰᱮᱞᱤ ᱰᱮᱞᱤ ᱫᱮᱡ ᱵᱟᱲᱟ ᱟᱠᱟᱱ ᱜᱮᱭᱟ᱾ ᱱᱚᱣᱟ ᱯᱚᱛᱠᱟ ᱠᱚ ᱟᱡ ᱜᱮ ᱞᱟᱜᱟᱣ ᱟᱠᱟᱫ, ᱱᱚᱜᱼᱚᱭ ᱡᱟᱦᱟᱸᱧ ᱫᱮᱠᱷᱟᱣ ᱵᱚᱱ ᱛᱟᱦᱮᱸᱫ, ᱱᱚᱛᱮ ᱨᱮ ᱯᱚᱛᱠᱟ ᱱᱚᱜᱼᱚᱭ ᱱᱚᱰᱮ ᱢᱮᱱᱟᱜᱼᱟ, ᱱᱚᱣᱟ ᱟᱡ ᱜᱮ ᱞᱟᱜᱟᱣ ᱟᱠᱟᱫ ᱟᱭ᱾ ᱛᱚ ᱤᱧ ᱦᱚᱸ ᱯᱩᱭᱞᱩ ᱜᱤᱧ ᱦᱮᱡ ᱟᱠᱟᱱᱟ, ᱟᱹᱰᱤ ᱟᱥᱟ ᱫᱚ ᱛᱟᱦᱮᱸ ᱠᱟᱱᱟ ᱟᱹᱰᱤ ᱫᱤᱱ ᱠᱷᱚᱱ ᱜᱮ ᱦᱤᱡᱩᱜ, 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 ᱦᱤᱡᱩᱜ᱾ ᱟᱨ ᱛᱮᱦᱮᱧ ᱚᱱᱟ ᱟᱥᱟᱧ ᱯᱩᱨᱟᱹᱣ ᱟᱠᱟᱫ ᱛᱤᱧᱟᱹ᱾ ᱛᱚ ᱯᱷᱟᱭᱱᱟᱞᱤ ᱛᱮᱦᱮᱧ ᱫᱚ ᱯᱩᱨᱟᱹ ᱴᱚᱯ ᱤᱧ ᱥᱮᱴᱮᱨ ᱟᱠᱟᱱᱟ᱾ ᱟᱨ ᱴᱚᱯ ᱨᱮ ᱢᱮᱱᱟᱜ ᱞᱮᱭᱟ, ᱯᱩᱱ ᱦᱚᱲ ᱢᱮᱱᱟᱜ ᱞᱮᱭᱟ᱾ ᱦᱟᱱᱛᱮ ᱨᱮ ᱯᱩᱱᱭᱟ ᱢᱮᱱᱟᱭᱟ, ᱵᱩᱫᱷᱨᱟᱢ ᱢᱮᱱᱟᱭᱟ, ᱱᱚᱛᱮ ᱨᱮ ᱰᱟᱠᱛᱚᱨ ᱢᱮᱱᱟᱭᱟ, ᱟᱨ ᱤᱧ ᱢᱮᱱᱟᱹᱧᱟ ᱱᱚᱛᱮ ᱨᱮ, ᱧᱮᱞ ᱛᱟᱵᱚᱱ ᱯᱮ᱾ ᱚ, ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱟᱞᱮᱭᱟᱜ ᱵᱮᱠᱜᱨᱟᱣᱩᱱᱰ ᱨᱮ ᱯᱩᱨᱟᱹ ᱥᱤᱢᱲᱤᱯᱟᱲ ᱵᱩᱨᱩ ᱢᱮᱱᱟᱜᱼᱟ, ᱧᱮᱞ ᱛᱟᱵᱚᱱ ᱯᱮ᱾ ᱦᱳᱭ, ᱦᱳᱭ᱾ ᱚᱱᱛᱮ ᱠᱷᱚᱱ ᱜᱮ ᱵᱮᱲᱟ ᱢᱮᱱᱟᱭᱟ, ᱚᱱᱟᱛᱮ ᱵᱮᱠᱜᱨᱟᱣᱩᱱᱰ ᱴᱷᱤᱠ ᱥᱮ ᱵᱟᱭ ᱧᱮᱞᱚᱜ ᱠᱟᱱ ᱛᱟᱵᱚᱱᱟ ᱯᱩᱨᱟᱹ᱾ ᱯᱷᱟᱭᱱᱟᱞᱤ ᱜᱟᱛᱮ ᱠᱚ, ᱫᱟᱬᱟ ᱵᱟᱲᱟ ᱵᱷᱟᱜᱟᱣᱮᱱ ᱛᱮᱞᱮ ᱱᱤᱛᱚᱜ ᱫᱚᱞᱮ ᱟᱬᱜᱚᱱ ᱠᱟᱱᱟ ᱱᱟᱦᱟᱜ ᱟᱨ ᱞᱮ ᱨᱩᱣᱟᱹᱲ ᱠᱟᱱᱟᱞᱮ᱾ ᱛᱚ ᱫᱟᱬᱟ ᱵᱟᱲᱟ ᱠᱮᱫᱼᱟ ᱞᱮ ᱟᱨ ᱪᱮᱛᱟᱱ ᱨᱮ ᱦᱟᱣᱟ ᱟᱹᱰᱤ ᱜᱟᱱ ᱵᱟᱡᱟᱜ ᱠᱟᱱᱟ᱾ ᱛᱚ ᱯᱷᱟᱥᱴ ᱴᱟᱭᱤᱢ ᱤᱧ ᱦᱮᱡ ᱟᱠᱟᱱᱟᱹᱧ, ᱮᱠᱥᱯᱞᱳᱨ ᱤᱫᱤ ᱠᱮᱫ ᱟᱹᱧ, ᱟᱹᱰᱤ ᱵᱮᱥ ᱵᱩᱡᱷᱟᱹᱜ ᱠᱟᱱᱟ᱾ ᱤᱧᱟᱹᱜ ᱟᱥᱟ ᱛᱮᱦᱮᱧ ᱤᱧ ᱯᱩᱨᱩᱱ ᱠᱮᱫ ᱛᱤᱧᱟᱹ᱾ ᱛᱚ ᱪᱚᱞᱚ ᱵᱚ ᱟᱬᱜᱚ ᱞᱮᱱ ᱜᱮᱵᱚ, ᱫᱮᱡ ᱢᱟ ᱟᱹᱰᱤ ᱟᱞᱜᱟ ᱛᱮᱵᱚ ᱫᱮᱡ ᱮᱱᱟ, ᱫᱮᱠᱷᱤ ᱵᱚ ᱟᱬᱜᱚ ᱞᱮᱱ ᱠᱟᱱᱟ ᱵᱚ ᱪᱮᱫ ᱞᱮᱠᱟᱛᱮ ᱱᱟᱦᱟᱜ᱾ ᱠᱚ ᱟᱨ ᱢᱤᱫᱴᱟᱝ ᱡᱟᱭᱜᱟ ᱵᱚ ᱦᱮᱡ ᱮᱱᱟ, ᱚᱸᱰᱮ ᱜᱮ ᱟᱵᱚ ᱦᱟᱱᱟ ᱫᱷᱤᱨᱤ ᱵᱚ ᱪᱟᱞᱟᱣ ᱞᱮᱱᱟ, ᱦᱟᱱᱟ ᱴᱚᱯ, ᱦᱟᱱᱮ ᱯᱚᱛᱠᱟ ᱚᱠᱟᱨᱮ ᱧᱮᱞᱚᱜ ᱠᱟᱱᱟ, ᱚᱸᱰᱮ ᱵᱚ ᱪᱟᱞᱟᱣ ᱞᱮᱱᱟ᱾ ᱚᱸᱰᱮ ᱠᱷᱚᱱ ᱱᱚᱝᱠᱟ ᱛᱮᱵᱚ ᱦᱮᱡ ᱮᱱᱟ, ᱚᱱᱟ ᱫᱷᱤᱨᱤ ᱟᱨ ᱢᱤᱫᱴᱟᱝ ᱱᱚᱰᱮ ᱢᱟᱨᱟᱝ ᱧᱚᱜ ᱧᱮᱞᱚᱜ ᱠᱟᱱᱟ᱾ ᱛᱚ ᱱᱚᱰᱮ ᱵᱚ ᱦᱮᱡ ᱮᱱᱟ᱾ ᱛᱚ ᱱᱚᱜᱼᱚᱭ ᱨᱟᱠᱟᱵ ᱠᱟᱱᱟ ᱠᱤᱱ᱾ ᱱᱤᱭᱟᱹ ᱦᱟᱸᱰᱮ ᱢᱤᱫᱴᱟᱝ ᱢᱮᱱᱟᱭᱟ ᱟᱨ ᱢᱤᱫᱴᱟᱝ ᱨᱟᱠᱟᱵ ᱦᱤᱡᱩᱜ ᱠᱟᱱᱟ᱾ ᱵᱟᱹᱭ ᱵᱟᱹᱭ ᱛᱮ ᱨᱟᱠᱟᱵ ᱮᱱᱟ᱾ ᱫᱮᱞᱟ, ᱫᱮᱞᱟ, ᱱᱚᱛᱮ ᱵᱚ ᱪᱟᱞᱟᱣ ᱧᱚᱜ ᱞᱮᱱᱜᱮ᱾ ᱱᱚᱛᱮ ᱪᱮᱫ ᱞᱮᱠᱟ ᱧᱮᱞᱚᱜ ᱠᱟᱱᱟ? ᱱᱚᱣᱟ ᱫᱚ ᱥᱤᱠᱟᱹᱲ ᱡᱷᱟᱹᱵᱩ, ᱦᱮᱸ? ᱥᱤᱠᱟᱹᱲ ᱡᱷᱟᱹᱵᱩ᱾ ᱟᱨ ᱱᱚᱛᱮ ᱢᱟ ᱟᱹᱛᱩ ᱫᱤᱥᱚᱢ ᱛᱟᱵᱚᱱ ᱧᱮᱞ ᱛᱟᱵᱚᱱ ᱯᱮ᱾ ᱚᱱᱟ ᱯᱟᱲᱟᱜ ᱫᱚ ᱱᱚᱜᱼᱚ ᱱᱟ ᱜᱮ ᱧᱮᱞᱚᱜ ᱛᱟᱦᱮᱱ, ᱦᱮᱸ? ᱦᱳᱭ, ᱦᱳᱭ᱾ ᱦᱚᱸ᱾ ᱨᱟᱠᱟᱵ ᱦᱩᱭᱱᱟ ᱥᱮ ᱵᱟᱭ ᱨᱟᱠᱟᱵ ᱟᱠᱟᱱᱟ? ᱦᱳᱭ, ᱪᱚᱞᱚ, ᱤᱧ ᱨᱟᱠᱟᱵ ᱤᱧ ᱱᱟᱜ ᱪᱚ᱾ ᱧᱮᱞ ᱛᱟᱵᱚᱱ ᱯᱮ᱾ ᱯᱷᱟᱭᱱᱟᱞᱤ ᱜᱟᱛᱮ ᱠᱚ, ᱱᱤᱛᱚᱜ ᱫᱟᱬᱟ ᱵᱟᱲᱟ ᱵᱷᱟᱜᱟᱣᱮᱱᱟ ᱵᱚ ᱟᱨ ᱵᱚ ᱟᱬᱜᱚᱱ ᱠᱟᱱᱟ ᱱᱟᱦᱟᱜ᱾ ᱢᱤᱫ ᱦᱚᱲᱮ ᱢᱟᱲᱟᱝ ᱠᱟᱱ ᱛᱟᱵᱚᱱᱟ ᱟᱨ ᱵᱟᱝ ᱥᱮ, ᱤᱱᱟᱹ ᱯᱚᱨᱮ ᱤᱧ ᱢᱮᱱᱟᱹᱧᱟ᱾ ᱡᱟᱹᱱᱩᱢ ᱩᱰᱤᱜᱟᱱ ᱢᱮᱱᱟᱜᱼᱟ, ᱜᱟᱭᱤᱥ᱾ ᱜᱟᱭᱤᱥ, ᱡᱟᱹᱱᱩᱢ ᱩᱰᱤᱜᱟᱱ ᱢᱮᱱᱟᱜᱼᱟ, ᱠᱩᱲᱤᱫ ᱨᱟᱢᱟ ᱡᱟᱹᱱᱩᱢ᱾ ᱟᱨ ᱫᱟᱨᱮ ᱠᱚ ᱧᱮᱞ ᱛᱟᱵᱚᱱ ᱯᱮ, ᱛᱤᱱ ᱠᱚ ᱜᱟᱡᱟᱲ ᱟᱠᱟᱱᱟ᱾ ᱟᱨ ᱥᱟᱠᱟᱢ ᱧᱩᱨᱩ ᱠᱟᱱᱟ ᱥᱮ, ᱱᱤᱛᱚᱜ ᱦᱚᱨ ᱵᱟᱝ ᱴᱷᱤᱠᱟᱹᱜ ᱠᱟᱱᱟ ᱵᱟᱝ᱾ ᱟᱨ ᱞᱮ ᱟᱬᱜᱚᱱ ᱠᱟᱱᱟ ᱱᱟᱦᱟᱜ᱾ ᱮᱱᱟᱝ ᱫᱚ ᱦᱟᱱᱟ ᱯᱟᱦᱴᱟ ᱛᱮᱞᱮ ᱨᱟᱠᱟᱵ ᱮᱱᱟ, ᱱᱤᱛᱚᱜ ᱫᱚ ᱱᱚᱣᱟ ᱯᱟᱦᱴᱟ ᱛᱮᱞᱮ ᱟᱬᱜᱚᱱ ᱠᱟᱱᱟ᱾ ᱟᱹᱰᱤ ᱟᱞᱜᱟ᱾ ᱥᱮ ᱱᱚᱰᱮᱧ ᱵᱟᱡᱟᱣ ᱧᱚᱜ ᱮᱱ ᱛᱟᱵᱚᱱᱟ ᱭᱟ᱾ ᱪᱮᱫ ᱢᱮᱱᱛᱮ? ᱦᱚᱫᱽᱨᱟ ᱤᱭᱟᱹᱭᱮᱱᱟ, ᱦᱚᱫᱽᱨᱟᱣ ᱮᱱᱟᱹᱧ᱾ ᱢᱟᱭᱟᱢ ᱢᱮᱱᱛᱮ? ᱵᱟᱝ, ᱵᱟᱝ᱾ ᱢᱟᱭᱟᱢ᱾ ᱟᱢ ᱢᱟᱭᱟᱢ ᱮᱱᱟᱢ? ᱦᱳᱭ, ᱤᱱᱠᱟᱹ ᱫᱚ ᱵᱟᱢ ᱢᱟᱭᱟᱢ ᱫᱟᱲᱮᱭᱟᱜᱼᱟ᱾ ᱵᱟᱧᱪᱟᱣ, ᱵᱟᱧᱪᱟᱣ, ᱵᱟᱧᱪᱟᱣ᱾ ᱵᱟᱝ ᱟᱠᱚᱴᱚᱜ ᱠᱟᱱ ᱛᱮ᱾ ᱱᱚᱣᱟ ᱫᱚ ᱵᱟᱝ ᱟᱠᱚᱴᱚᱜᱼᱟ, ᱱᱚᱰᱮ ᱫᱚ᱾ ᱱᱚᱣᱟ ᱫᱷᱟᱨᱮ ᱫᱚ ᱛᱟᱲᱟᱢ ᱛᱟᱲᱟᱢ ᱛᱮ ᱤᱫᱤ ᱪᱟᱵᱟ ᱟᱠᱟᱫ ᱫᱚ᱾ ᱧᱮᱞ ᱛᱟᱵᱚᱱ ᱯᱮ, ᱟᱬᱜᱚᱱ ᱠᱟᱱᱟᱞᱮ᱾ ᱯᱷᱟᱭᱱᱟᱞᱤ ᱜᱟᱛᱮ ᱠᱚ, ᱱᱚᱰᱮ ᱵᱚ ᱥᱮᱴᱮᱨᱮᱱᱟ᱾ ᱱᱚᱣᱟ ᱢᱟᱨᱟᱝ ᱫᱷᱤᱨᱤ ᱧᱮᱞᱮᱫ ᱛᱟᱵᱚᱱᱟ ᱯᱮ, ᱱᱚᱣᱟ ᱢᱟᱨᱟᱝ ᱫᱷᱤᱨᱤ ᱪᱚᱴ ᱜᱮᱵᱚ ᱪᱟᱞᱟᱣ ᱞᱮᱱᱟ ᱵᱚ᱾ ᱟᱨ ᱵᱟᱨ ᱦᱚᱲ ᱠᱤᱱ ᱢᱟᱲᱟᱝ ᱠᱟᱱᱟ ᱟᱨ ᱵᱟᱨ ᱦᱚᱲ ᱠᱤᱱ ᱛᱟᱭᱚᱢ ᱠᱟᱱᱟ, ᱤᱧ ᱛᱟᱞᱟᱨᱮ ᱢᱤᱱᱟᱹᱧᱟ᱾ ᱫᱮᱞᱟ ᱵᱚ ᱦᱤᱡᱩᱜ ᱵᱤᱱ᱾ ᱟᱨ ᱦᱟᱱᱛᱮ ᱧᱮᱞ ᱛᱟᱵᱚᱱ ᱯᱮ ᱛᱤᱱᱟᱹᱝ ᱪᱚᱨᱚᱠ ᱧᱮᱞᱚᱜ ᱠᱟᱱᱟ ᱟᱹᱛᱩ ᱫᱤᱥᱚᱢ ᱠᱚ᱾ ᱡᱷᱤᱸᱠ ᱢᱮᱱᱟᱜ ᱠᱚᱣᱟ᱾ ᱚᱦᱚ, ᱱᱚᱰᱮ ᱟᱹᱰᱤ ᱜᱚᱢᱦᱮᱲ ᱜᱮ ᱵᱩᱡᱷᱟᱹᱜ ᱠᱟᱱᱟ ᱵᱟᱭᱟ᱾ ᱱᱚᱣᱟ ᱯᱩᱨᱟᱹ ᱢᱟᱨᱟᱝ ᱫᱷᱤᱨᱤ ᱱᱚᱣᱟ ᱫᱚ᱾ ᱢᱟᱨᱟᱝ ᱫᱷᱤᱨᱤ᱾ ᱪᱤᱞᱤ? ᱡᱷᱤᱸᱠ, ᱡᱷᱤᱸᱠ᱾ ᱡᱷᱤᱸᱠ ᱢᱮᱱᱟᱭᱟ, ᱦᱮᱸ? ᱦᱮᱸ᱾ ᱦᱳᱭ, ᱦᱳᱭ, ᱱᱚᱰᱮ ᱫᱚ ᱡᱷᱤᱸᱠ ᱢᱮᱱᱟᱭᱟ᱾ ᱚᱱᱟ ᱜᱩᱢᱯᱷᱟ ᱵᱷᱤᱛᱨᱤ ᱨᱮ ᱢᱤᱫᱴᱮᱱ ᱡᱷᱤᱸᱠ ᱢᱮᱱᱟᱭᱟ, ᱱᱚᱜᱼᱚᱭ ᱯᱩᱨᱟᱹ ᱦᱚᱨ ᱪᱟᱵᱟ ᱟᱠᱟᱫᱼᱟ ᱯᱟᱥᱮ᱾ ᱱᱚᱰᱮ ᱵᱟᱥᱟᱜ ᱠᱟᱱᱟ᱾ ᱦᱮᱸ, ᱛᱟᱦᱮᱱᱟ, ᱵᱟᱥᱟ ᱦᱚᱪᱚᱣᱟᱱ᱾ ᱩᱱᱤ ᱥᱟᱞᱟᱜ ᱟᱵᱚ ᱵᱟᱵᱚ ᱞᱟᱜᱟᱜᱼᱟ᱾ ᱩᱱᱤ ᱦᱚᱸ ᱟᱵᱚᱭᱤᱡ ᱜᱮ᱾ ᱩᱱᱤ ᱦᱚᱸ ᱟᱵᱚᱭᱤᱡ ᱜᱮ᱾ ᱮᱱᱟ ᱢᱮᱨᱚᱢ ᱠᱚᱠᱚ ᱦᱤᱡᱩᱜ ᱠᱟᱱᱟ ᱥᱮ? ᱦᱳᱭᱟ᱾ ᱦᱳᱭ᱾ ᱢᱮᱨᱚᱢ ᱠᱚ, ᱫᱮᱥᱤ ᱢᱮᱨᱚᱢ, ᱦᱮᱸ? ᱦᱳᱭ᱾ ᱢᱮᱨᱚᱢ ᱠᱚ ᱱᱚᱛᱮ ᱟᱹᱛᱤᱧ ᱠᱚ ᱦᱤᱡᱩᱜ ᱠᱟᱱᱟ, ᱯᱟᱞᱟ ᱡᱚᱢ ᱠᱚ ᱦᱤᱡᱩᱜ ᱠᱟᱱᱟ, ᱜᱟᱭᱤᱥ᱾ ᱦᱟᱯᱮ, ᱦᱟᱯᱮ, ᱟᱨ ᱢᱤᱫᱴᱟᱝ ᱜᱟᱭᱤᱡ ᱯᱩᱨᱟᱹ ᱤᱱᱴᱟᱨᱮᱥᱴᱤᱝ ᱵᱷᱤᱰᱤᱭᱳᱧ ᱫᱮᱠᱷᱟᱣ ᱟᱯᱮ ᱠᱟᱱ ᱛᱟᱵᱚᱱᱟ᱾ ᱧᱮᱞ ᱛᱟᱵᱚᱱ ᱯᱮ, ᱱᱚᱰᱮ ᱛᱤᱱᱟᱹᱝ ᱪᱚᱨᱚᱠ ᱜᱩᱢᱯᱷᱟ ᱵᱮᱱᱟᱣ ᱟᱠᱟᱱᱟ᱾ ᱱᱚᱛᱮ ᱫᱚ ᱫᱤᱥᱚᱢ ᱠᱟᱱᱟ, ᱦᱮᱞᱟ, ᱟᱹᱛᱩ ᱫᱤᱥᱚᱢ ᱠᱟᱱ ᱛᱟᱵᱚᱱᱟ ᱱᱚᱛᱮ ᱫᱚ᱾ ᱟᱨ ᱱᱚᱣᱟ ᱫᱚ ᱫᱷᱤᱨᱤ ᱠᱟᱱᱟ, ᱢᱟᱨᱟᱝ ᱫᱷᱤᱨᱤ᱾ ᱟᱨ ᱢᱟᱨᱟᱝ ᱫᱷᱤᱨᱤ ᱞᱟᱛᱟᱨ ᱨᱮ ᱧᱮᱞ ᱛᱟᱵᱚᱱ ᱯᱮ, ᱛᱤᱱᱟᱹᱝ ᱪᱚᱨᱚᱠ ᱚᱲᱟᱜ ᱞᱮᱠᱟ ᱵᱮᱱᱟᱣ ᱟᱠᱟᱱᱟ᱾ ᱪᱤᱞᱤ ᱠᱚ ᱭᱟ ᱠᱚ ᱵᱟᱥᱟᱜ ᱠᱟᱱᱟ, ᱯᱩᱨᱟᱹ ᱠᱚ ᱯᱷᱟᱨᱪᱟ ᱟᱠᱟᱜᱼᱟ᱾ ᱦᱚᱸ, ᱠᱩᱞᱟᱹᱭ ᱠᱚ, ᱦᱮᱸ? ᱢᱟᱱᱮ ᱯᱩᱨᱟᱹ ᱤᱭᱟᱹ ᱠᱟᱱᱟ, ᱯᱩᱨᱟᱹ ᱚᱲᱟᱜ ᱞᱮᱠᱟ᱾ ᱢᱟᱱᱮ ᱱᱚᱰᱮ ᱫᱟᱜ ᱦᱚᱸ ᱵᱟᱝ ᱡᱚᱨᱚᱜᱼᱟ ᱱᱚᱰᱮ ᱫᱚ, ᱵᱟᱝ? ᱯᱩᱨᱟᱹ ᱫᱟᱜ ᱦᱚᱸ ᱵᱟᱝ ᱡᱚᱨᱚᱜᱼᱟ᱾ ᱧᱮᱞ ᱛᱟᱵᱚᱱ ᱯᱮ, ᱛᱤᱱᱟᱹᱝ ᱪᱚᱨᱚᱠ, ᱛᱤᱱᱟᱹᱝ ᱪᱚᱨᱚᱠ ᱥᱯᱮᱥ ᱢᱮᱱᱟᱜᱼᱟ, ᱛᱤᱱᱟᱹᱜ ᱢᱟᱨᱟᱝ ᱥᱯᱮᱥ ᱢᱮᱱᱟᱜᱼᱟ᱾ ᱟᱨᱟᱢ ᱥᱮ ᱱᱚᱰᱮ ᱟᱹᱰᱤ ᱰᱷᱮᱨ ᱦᱚᱲ ᱠᱚ ᱩᱢᱩᱞ ᱫᱟᱲᱮᱭᱟᱜᱼᱟ ᱠᱚ, ᱡᱚᱠᱷᱚᱱ ᱫᱟᱜ ᱦᱤᱡᱩᱜᱼᱟ ᱠᱤ ᱱᱚᱝᱠᱟ ᱡᱤᱨᱟᱹᱣ ᱵᱟᱲᱟ ᱠᱚ᱾ ᱟᱨ ᱱᱚᱰᱮ ᱫᱩᱲᱩᱵ ᱵᱟᱲᱟ ᱦᱚᱸ, ᱱᱚᱰᱮ ᱫᱩᱲᱩᱵ ᱵᱟᱲᱟ ᱦᱚᱸ ᱟᱹᱰᱤ ᱵᱮᱥ ᱜᱮ ᱵᱩᱡᱷᱟᱹᱜ ᱠᱟᱱᱟ᱾ ᱜᱟᱛᱮ ᱠᱚ, ᱧᱮᱞ ᱛᱟᱵᱚᱱ ᱯᱮ ᱱᱚᱰᱮ ᱜᱩᱢᱯᱷᱟ, ᱟᱨ ᱱᱚᱣᱟ ᱜᱩᱢᱯᱷᱟ ᱨᱮ ᱱᱚᱰᱮ ᱤᱧ ᱢᱤᱫᱴᱟᱝ ᱡᱚᱴᱟᱣ ᱵᱚᱞᱚ ᱞᱮᱱᱟ, ᱦᱟᱱᱛᱮ ᱫᱟᱬᱟ ᱵᱟᱲᱟ ᱟᱹᱜᱩ ᱠᱮᱜᱼᱟᱭ, ᱟᱨ ᱟᱹᱰᱤ ᱪᱚᱨᱚᱠ ᱵᱩᱡᱷᱟᱹᱜ ᱠᱟᱱᱟ ᱱᱚᱣᱟ ᱵᱷᱤᱛᱤᱨ ᱨᱮ ᱫᱟᱬᱟ ᱵᱟᱲᱟ ᱠᱚ, ᱫᱩᱲᱩᱵ ᱵᱟᱲᱟ ᱠᱚ᱾ ᱧᱮᱞ ᱛᱟᱵᱚᱱ ᱯᱮ ᱜᱩᱢᱯᱷᱟ ᱢᱮᱱᱟᱜᱼᱟ, ᱟᱨ ᱦᱟᱱᱛᱮ ᱟᱹᱰᱤ ᱡᱷᱟᱹᱞᱮᱢ ᱵᱚᱞᱚ ᱫᱟᱲᱮᱭᱟᱜ ᱜᱮᱭᱟ, ᱟᱨ 15 ᱯᱷᱩᱴ ᱜᱟᱱᱮᱢ ᱪᱟᱞᱟᱣ ᱫᱟᱲᱮᱭᱟᱜᱼᱟ ᱦᱟᱱᱛᱮ, ᱟᱨ 15-20 ᱯᱷᱩᱴ ᱜᱟᱱ ᱦᱟᱱᱛᱮᱢ ᱪᱟᱞᱟᱣ ᱫᱟᱲᱮᱭᱟᱜᱼᱟ ᱫᱩᱲᱩᱵ ᱠᱟᱛᱮ ᱟᱨᱟᱢ ᱥᱮ᱾ ᱛᱚ ᱡᱮᱛᱮ ᱵᱮᱲᱮ ᱜᱮ ᱫᱟᱜᱟᱭ ᱠᱤ ᱱᱚᱛᱮ ᱨᱮ ᱡᱟᱦᱟᱱ ᱠᱚ ᱢᱮᱨᱚᱢ ᱠᱚᱦᱚᱸ ᱟᱹᱰᱤ ᱜᱟᱱ ᱠᱚ ᱵᱟᱥᱟᱜ ᱠᱟᱱᱟ ᱚᱱᱛᱮ ᱨᱮ, ᱚᱱᱛᱮ ᱨᱮ ᱯᱩᱨᱟᱹ ᱠᱚ ᱯᱷᱟᱨᱪᱟ ᱟᱠᱟᱫ, ᱤᱡ ᱟᱠᱟᱫ ᱠᱚ᱾ ᱟᱨ ᱧᱮᱞ ᱛᱟᱵᱚᱱ ᱯᱮ, ᱟᱹᱰᱤ ᱪᱚᱨᱚᱠ ᱱᱚᱰᱮ ᱢᱤᱫᱴᱟᱝ ᱡᱟᱭᱜᱟ ᱢᱮᱱᱟᱜᱼᱟ᱾ ᱪᱚᱞᱚ ᱵᱚ ᱩᱰᱩᱠ ᱞᱮᱱ ᱜᱮ᱾ ᱱᱚᱣᱟ ᱫᱚ ᱚᱱᱟ ᱢᱟᱨᱟᱝ ᱫᱷᱤᱨᱤ ᱜᱮ, ᱡᱟᱦᱟᱸ ᱧᱮᱞᱚᱜ ᱠᱟᱱ ᱛᱟᱦᱮᱸᱫ ᱪᱚᱴ ᱨᱮ, ᱟᱵᱚ ᱵᱚ ᱪᱟᱞᱟᱣ ᱞᱮᱱᱟ ᱯᱩᱨᱟᱹ ᱴᱚᱯ, ᱚᱱᱟ ᱫᱷᱤᱨᱤ ᱠᱟᱱᱟ᱾ ᱟᱨ ᱱᱚᱣᱟ ᱫᱷᱟᱨᱮ ᱫᱷᱟᱨᱮ ᱛᱮᱜᱮ ᱵᱚ ᱪᱟᱞᱟᱜ ᱠᱟᱱᱟ ᱱᱟᱦᱟᱜ᱾ ᱧᱮᱞ ᱛᱟᱵᱚᱱ ᱯᱮ, ᱡᱚᱛᱚ ᱠᱚ ᱢᱟᱲᱟᱝ ᱠᱟᱱᱟ, ᱤᱧ ᱛᱟᱭᱚᱢ ᱠᱟᱱᱟ, ᱡᱚᱛᱚ ᱠᱷᱚᱱ ᱞᱟᱥᱴ ᱨᱮ ᱤᱧ ᱢᱤᱱᱟᱹᱧᱟ᱾ ᱤᱧ ᱢᱟᱲᱟᱝ ᱨᱮ ᱰᱟᱠᱛᱚᱨ ᱢᱮᱱᱟᱭᱟ, ᱚᱱᱟ ᱢᱟᱲᱟᱝ ᱨᱮ ᱟᱨ ᱢᱤᱫᱴᱮᱱ ᱡᱚᱴᱟᱣ ᱢᱮᱱᱟᱭᱟ, ᱚᱱᱟ ᱢᱟᱲᱟᱝ ᱨᱮ ᱵᱩᱫᱷᱨᱟᱢ ᱢᱮᱱᱟᱭᱟ, ᱚᱱᱟ ᱢᱟᱲᱟᱝ ᱨᱮ ᱯᱩᱱᱭᱟ ᱢᱮᱱᱟᱭᱟ᱾ ᱛᱚ ᱪᱚᱞᱚ ᱵᱚ, ᱱᱚᱜᱼᱚ ᱱᱚᱝᱠᱟ ᱯᱩᱨᱟᱹ, ᱯᱩᱨᱟᱹ ᱰᱮᱧᱡᱟᱨᱤᱭᱟᱥ ᱦᱚᱨ ᱠᱟᱱᱟ᱾ ᱜᱟᱛᱮ ᱠᱚ, ᱱᱤᱛᱚᱜ ᱫᱚᱞᱮ ᱨᱩᱣᱟᱹᱲ ᱠᱟᱱᱟᱞᱮ, ᱫᱟᱬᱟ ᱵᱟᱲᱟ ᱵᱷᱟᱜᱟᱣᱮᱱᱟᱞᱮ᱾ ᱟᱨ ᱱᱤᱱᱟᱹᱝ ᱦᱚᱲ ᱞᱮ ᱪᱟᱞᱟᱣ ᱞᱮᱱᱟ, ᱧᱮᱞ ᱠᱚ ᱛᱟᱵᱚᱱ ᱯᱮ᱾ ᱤᱧ ᱪᱟᱞᱟᱣᱟ, ᱯᱩᱱᱭᱟᱭ ᱪᱟᱞᱟᱣᱟ, ᱟᱨ ᱢᱤᱫᱴᱮᱱ ᱡᱚᱴᱟᱣ ᱪᱟᱞᱟᱣᱟ, ᱵᱩᱫᱷᱤᱭᱟᱭ ᱪᱟᱞᱟᱣᱟ, ᱵᱩᱫᱷᱨᱟᱢᱮ ᱪᱟᱞᱟᱣᱟ᱾ ᱛᱚ ᱪᱚᱞᱚ ᱵᱚ ᱪᱟᱞᱟᱣ ᱞᱮᱱ ᱜᱮᱵᱚ, ᱨᱩᱣᱟᱹᱲᱟ᱾ ᱟᱹᱰᱤ ᱜᱷᱟᱹᱲᱤᱡ ᱵᱚ ᱫᱟᱬᱟ ᱠᱮᱜᱼᱟ ᱟᱨ ᱩᱱᱟᱹᱝ ᱪᱚᱴ ᱵᱚ ᱫᱮᱡ ᱞᱮᱱᱟ᱾ ᱛᱤᱥ ᱦᱚᱸ ᱵᱟᱹᱧ, ᱢᱟᱱᱮ, ᱟᱹᱰᱤ ᱫᱤᱱ ᱨᱮᱭᱟᱜ ᱟᱥᱟ ᱛᱮᱦᱮᱧ ᱯᱩᱨᱚᱱᱮᱱ ᱛᱟᱵᱚᱱᱟ᱾ ᱛᱚ ᱪᱟᱞᱟᱣ ᱞᱮᱱ ᱜᱮᱵᱚ᱾ ᱱᱚᱰᱮ ᱟᱵᱚᱱᱟᱜ ᱜᱟᱹᱰᱤ ᱵᱚ ᱛᱤᱸᱜᱩ ᱞᱮᱜᱼᱟ ᱟᱨ ᱚᱸᱰᱮ ᱵᱚ ᱥᱮᱴᱮᱨᱮᱱᱟ ᱵᱚ᱾ ᱟᱨ ᱛᱤᱱᱟᱹᱜ ᱜᱟᱱ ᱜᱤᱫᱽᱨᱟᱹ ᱪᱚ ᱱᱤᱛ ᱠᱚ ᱦᱤᱡᱩᱜ ᱠᱟᱱᱟ ᱠᱚ ᱫᱟᱬᱟ ᱵᱟᱲᱟ᱾ ᱛᱚ ᱟᱵᱚ ᱢᱟ ᱫᱟᱬᱟ ᱵᱟᱲᱟ ᱵᱷᱟᱜᱟᱣ ᱠᱟᱛᱮ ᱵᱚ ᱨᱩᱣᱟᱹᱲᱮᱱᱟ ᱵᱚ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱰᱮ ᱟᱵᱚ ᱜᱟᱹᱰᱤ ᱵᱚ ᱛᱤᱸᱜᱩ ᱞᱮᱜᱼᱟ ᱵᱚ᱾ ᱟᱨ ᱱᱩᱠᱩ ᱟᱵᱚᱨᱮᱱ ᱡᱚᱴᱟᱣ ᱠᱚ ᱨᱩᱣᱟᱹᱲ ᱠᱟᱱ ᱛᱟᱵᱚᱱᱟ ᱠᱚ᱾ ᱯᱷᱟᱭᱱᱟᱞᱤ ᱜᱟᱛᱮ ᱠᱚ ᱟᱬᱜᱚ ᱠᱟᱛᱮ ᱵᱚ ᱦᱮᱡ ᱮᱱᱟ ᱟᱨ ᱦᱮᱡ ᱥᱮᱴᱮᱨ ᱮᱱᱟ ᱵᱚᱱ ᱱᱤᱛᱚᱜ ᱱᱚᱣᱟ ᱵᱞᱚᱠ, ᱡᱟᱦᱟᱸ ᱠᱷᱚᱱ ᱵᱞᱚᱠ ᱵᱚ ᱥᱴᱟᱨᱴ ᱞᱮᱫᱼᱟ ᱚᱸᱰᱮ ᱵᱚ ᱥᱮᱴᱮᱨ ᱮᱱᱟ᱾ ᱛᱚ ᱧᱮᱞ ᱠᱮᱫ ᱛᱟᱵᱚᱱᱟ ᱯᱮ ᱚᱱᱟ ᱰᱩᱝᱨᱤ ᱯᱩᱨᱟᱹ ᱪᱚᱴ ᱵᱚ ᱨᱟᱠᱟᱵ ᱞᱮᱱᱟ ᱵᱚ᱾ ᱟᱨ ᱪᱚᱴ ᱠᱷᱚᱱ ᱪᱮᱫ ᱞᱮᱠᱟ ᱡᱟ ᱵᱷᱤᱭᱩᱡᱽ ᱧᱮᱞ ᱮᱱᱟ, ᱛᱤᱱᱟᱹᱝ ᱪᱚᱨᱚᱠ ᱧᱮᱞ ᱮᱱᱟ᱾ ᱛᱚ ᱡᱚᱛᱚᱣᱟᱜ ᱤᱧ ᱫᱮᱠᱷᱟᱣᱟᱫ ᱯᱮ ᱛᱟᱵᱚᱱᱟ᱾ ᱟᱨ ᱱᱚᱣᱟ ᱵᱷᱤᱰᱤᱭᱳ ᱱᱚᱰᱮ ᱜᱮᱵᱚ ᱮᱱᱰ ᱟᱵᱚ᱾ ᱚᱠᱚᱭ ᱠᱚ ᱡᱩᱫᱤ ᱵᱷᱤᱰᱤᱭᱳ ᱵᱚ ᱯᱚᱥᱚᱸᱫᱟᱜ ᱠᱟᱱᱟ ᱢᱮᱱᱠᱷᱟᱱ ᱫᱚ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ ᱫᱚ ᱪᱮᱱᱮᱞ ᱠᱟᱹᱴᱤᱡ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱡᱚᱦᱟᱨ ᱜᱮ, ᱱᱮᱠᱥᱴ ᱵᱞᱚᱜ ᱨᱮᱵᱚ ᱧᱟᱯᱟᱢᱟ᱾